ᱚᱱᱠᱟᱱ ᱦᱚᱲ ᱱᱚᱝᱠᱟ ᱪᱟᱝᱲᱟ ᱟᱞᱟᱝ ᱞᱮᱠᱟᱭ ᱨᱚᱲ ᱫᱟᱲᱮᱭᱟᱜ ᱠᱟᱱᱟ᱾ ᱛᱷᱩ, ᱞᱟᱡᱟᱣ ᱵᱩᱡᱷᱟᱹᱜᱼᱟ᱾ ᱩᱱᱤ 10 ᱜᱚᱴᱮᱡ ᱵᱚᱦᱚᱜ ᱵᱟᱞᱟ ᱡᱟᱦᱟᱸ ᱦᱤᱞᱳᱜ ᱠᱚ ᱟᱛᱟᱨᱮᱭᱟ, ᱱᱩᱠᱤᱱ ᱦᱚᱸ ᱚᱱᱟ ᱦᱤᱞᱳᱜ ᱵᱚ ᱟᱛᱟᱨ ᱠᱤᱱᱟ᱾ ᱥᱟᱜᱟᱞ ᱥᱟᱜᱟᱞ ᱦᱚᱲ ᱛᱟᱞᱟᱨᱮ ᱥᱚᱜᱮ ᱥᱩᱸᱫᱩᱡ ᱠᱟᱛᱮ ᱟᱹᱵᱤᱱ ᱵᱤᱱ ᱠᱟ, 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 ᱠᱟᱠᱨᱟᱜ ᱠᱟᱱ ᱫᱚ ᱪᱮᱫᱟᱜ? ᱪᱮᱫ ᱠᱷᱟᱹᱛᱤᱨ? ᱵᱤᱞᱤ ᱥᱟᱱᱟᱭᱮᱫ ᱵᱤᱱᱟ? ᱡᱟᱦᱟᱸ ᱛᱤᱱᱟᱹᱜ ᱦᱟᱲᱟᱢᱚᱜ ᱠᱟᱱᱟ, ᱦᱟᱱᱛᱮ ᱞᱟᱹᱜᱤᱫ ᱮ ᱫᱩᱲᱩᱵ ᱮᱱᱟ, ᱢᱮᱱᱠᱷᱟᱱ ᱱᱟᱯᱟᱭ ᱵᱤᱪᱟᱹᱨ ᱜᱮᱛᱟ ᱵᱟᱭ ᱧᱮᱞ ᱞᱮᱱᱟ᱾ ᱫᱚᱨᱭᱟ ᱨᱮᱜᱮ ᱛᱟᱭᱟᱱ ᱫᱚ ᱢᱮᱱᱟᱜ ᱠᱚᱣᱟ ᱢᱮᱱᱛᱮ ᱟᱵᱚ ᱥᱟᱱᱟᱢ ᱠᱚᱵᱚ ᱢᱚᱱᱮᱭᱟ᱾ ᱛᱚᱵᱮ ᱮ ᱵᱚᱭᱦᱟ ᱠᱚ, ᱮ ᱢᱤᱥᱤ ᱠᱚ, ᱮ ᱜᱚᱢᱠᱮ ᱠᱚ, ᱜᱟᱛᱮ ᱠᱚ, ᱟᱵᱚᱣᱟᱜ ᱵᱟᱲᱜᱮ ᱯᱷᱮᱰ ᱦᱩᱲᱤ ᱰᱷᱚᱰᱟ ᱨᱮᱜᱮ ᱵᱟᱨᱭᱟ ᱛᱟᱭᱟᱱ ᱢᱟ ᱢᱮᱱᱟᱜ ᱟᱠᱟᱫ ᱠᱤᱱ᱾ कुड़मी का मेरे पास रिसर्च है, मैंने रिसर्च किया है, उसके ग्राम का, उसके डीएनए का। लेकिन किसी का आंदोलन में टांग अड़ाना, ये भाईचारा माहौल को खराब करना होता है। ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱵᱷᱤᱰᱤᱭᱳ ᱨᱮᱫᱚ ᱵᱚ ᱠᱟᱞᱠᱟᱞᱟᱣ ᱧᱚᱜᱚᱜᱼᱟ ᱱᱩᱜᱼᱩ ᱱᱩᱠᱤᱱ ᱵᱟᱨᱭᱟ ᱵᱷᱟᱝᱠᱟᱲᱟ ᱤᱫᱤ ᱠᱟᱛᱮ, ᱚᱯᱟᱜᱷᱟ ᱚᱡᱚᱭ ᱤᱫᱤ ᱠᱟᱛᱮ ᱟᱨ ᱵᱟᱝ ᱥᱩᱠᱨᱤ ᱦᱚᱯᱚᱱ ᱥᱩᱨᱡᱚ ᱥᱤᱝ ᱵᱮᱥᱨᱟ ᱤᱫᱤ ᱠᱟᱛᱮ ᱠᱟᱹᱴᱤᱡ ᱵᱚ ᱠᱟᱞᱠᱟᱞᱟᱣ ᱧᱚᱜᱚᱜᱼᱟ᱾ ᱛᱚᱵᱮ ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱡᱚᱛᱚ ᱜᱮᱵᱚ ᱧᱮᱞᱮᱫ ᱠᱚᱜᱮᱭᱟ, ᱠᱩᱬᱵᱤ ᱠᱚ ᱪᱮᱫ ᱞᱮᱠᱟ ᱨᱟᱹᱜᱟᱹᱣ ᱨᱟᱹᱜᱟᱹᱣ ᱠᱚ ᱚᱰᱚᱠ ᱟᱠᱟᱱᱟ ᱚᱲᱟᱜ ᱠᱷᱚᱱ ᱰᱟᱸᱰᱮ ᱜᱷᱟᱴᱮ ᱦᱚᱨ ᱯᱷᱮᱰ ᱫᱷᱟᱹᱨᱤᱡ ᱛᱮ, ᱡᱟᱦᱟᱸ ᱫᱚ ᱟᱠᱚ ᱥᱟᱜᱟᱞ ᱥᱟᱜᱟᱞ ᱦᱚᱲ ᱠᱚᱣᱟᱜ ᱟᱣᱟᱡᱽ ᱨᱟᱹᱜᱟᱹᱣ ᱨᱟᱹᱜᱟᱹᱣ ᱟᱸᱡᱚᱢᱚᱜ ᱠᱟᱱᱟ᱾ ᱢᱮᱱᱮᱫᱼᱟ ᱠᱚ, ᱟᱞᱮ ᱠᱩᱬᱵᱤ ᱢᱟᱦᱛᱚ ᱠᱚᱫᱚ ᱮᱥᱴᱤ ᱨᱮ ᱥᱟᱢᱤᱞ ᱞᱮᱯᱮ, ᱥᱟᱢᱤᱞ ᱞᱮᱯᱮ, ᱥᱟᱢᱤᱞ ᱞᱮᱯᱮ, ᱥᱟᱢᱤᱞ ᱞᱮᱯᱮ, ᱱᱚᱣᱟ ᱠᱚ ᱢᱮᱱᱮᱫᱼᱟ᱾ ᱟᱨ ᱟᱵᱚ ᱱᱚᱛᱮ ᱵᱚ ᱪᱷᱩᱴᱟᱹᱣ ᱟᱠᱟᱱᱟ, ᱠᱩᱬᱵᱤ ᱠᱚ ᱢᱟᱦᱛᱚ ᱠᱚ ᱮᱥᱴᱤ ᱨᱮ ᱟᱞᱚᱯᱮ ᱥᱟᱢᱤᱞ ᱠᱚᱣᱟ, ᱟᱞᱚᱯᱮ ᱥᱟᱢᱤᱞ ᱠᱚᱣᱟ, ᱟᱞᱚᱯᱮ ᱥᱟᱢᱤᱞ ᱠᱚᱣᱟ, ᱱᱚᱣᱟ ᱵᱚᱱ ᱪᱷᱩᱴᱟᱹᱣ ᱟᱠᱟᱱᱟ᱾ ᱛᱚᱵᱮ ᱱᱚᱣᱟ ᱪᱷᱩᱴᱟᱹᱣ ᱛᱟᱞᱟᱨᱮ ᱪᱮᱫ ᱪᱤᱠᱟᱹᱜ ᱠᱟᱱᱟ, ᱡᱚᱛᱚ ᱜᱮᱯᱮ ᱴᱷᱤᱠᱟᱹ ᱡᱚᱝ ᱠᱟᱱᱟ᱾ ᱢᱟᱹᱡᱷᱤ ᱯᱟᱨᱜᱟᱱᱟ ᱦᱟᱱᱛᱮ ᱟᱥᱮᱠᱟ ᱥᱮᱫ ᱠᱷᱚᱱ ᱛᱮ, ᱟᱹᱰᱤ ᱟᱭᱢᱟ ᱥᱚᱝᱜᱚᱴᱷᱚᱱ ᱥᱮᱫ ᱠᱷᱚᱱ ᱛᱮ ᱱᱚᱣᱟ ᱵᱚᱱ ᱨᱚᱲ ᱨᱟᱠᱟᱵᱮᱜᱼᱟ ᱡᱚᱛᱚ ᱜᱮ, ᱠᱩᱬᱵᱤ ᱠᱚ ᱢᱟᱦᱛᱚ ᱠᱚᱫᱚ ᱮᱥᱴᱤ ᱜᱟᱛᱟᱠ ᱨᱤᱱ ᱦᱚᱲ ᱠᱚ ᱵᱟᱝ ᱠᱟᱱᱟ, ᱱᱩᱠᱩ ᱫᱚ ᱥᱟᱢᱤᱞ ᱟᱞᱚᱯᱮ ᱥᱟᱢᱤᱞ ᱠᱚᱣᱟ, ᱴᱳᱴᱟᱞᱤ ᱵᱟᱝᱟ, ᱱᱚᱣᱟ ᱵᱚᱱ ᱢᱮᱱᱮᱜᱼᱟ᱾ ᱛᱚᱵᱮ ᱱᱚᱜᱼᱚᱭ ᱡᱮ ᱠᱚ ᱢᱮᱱᱟ ᱛᱟᱵᱚᱱ ᱢᱟᱹᱡᱷᱤ ᱵᱚᱠᱟ, ᱢᱟᱹᱡᱷᱤ ᱵᱚᱠᱟ, ᱛᱚᱵᱮ ᱱᱚᱣᱟ ᱨᱮᱱᱟᱜ ᱩᱫᱟᱦᱚᱨᱚᱱ ᱫᱚ ᱧᱮᱞᱚᱜ ᱠᱟᱱᱟ ᱱᱩᱭ ᱚᱯᱟᱜᱷᱟ ᱚᱡᱚᱭ ᱴᱷᱮᱱ ᱠᱷᱚᱱ, ᱚᱡᱚᱭ ᱢᱩᱨᱢᱩ᱾ ᱛᱚᱵᱮ ᱤᱧ ᱫᱚ ᱢᱟᱲᱟᱝ ᱵᱷᱤᱰᱤᱭᱳ ᱨᱮ ᱠᱩᱬᱵᱤᱧ ᱫᱚᱥ ᱟᱠᱟᱫᱮ ᱛᱟᱵᱚᱱᱟ, ᱩᱱᱤ ᱚᱡᱚᱭ ᱢᱩᱨᱢᱩ᱾ ᱛᱚᱵᱮ ᱱᱚᱜᱼᱚᱭ ᱡᱮ ᱥᱟᱱᱛᱟᱲ ᱵᱚᱠᱟ, ᱩᱫᱟᱦᱚᱨᱚᱱ ᱫᱚ ᱱᱚᱰᱮ ᱠᱷᱚᱱ ᱜᱮ ᱨᱟᱠᱟᱵ ᱠᱟᱱᱟ᱾ ᱛᱮᱦᱮᱧ ᱟᱵᱚᱣᱟᱜ ᱠᱟᱱᱟ ᱡᱟᱦᱟᱸ, ᱟᱯᱱᱟᱨᱟᱜ ᱠᱟᱱᱟ ᱡᱟᱦᱟᱸ, ᱩᱱᱤ ᱫᱚᱭ ᱱᱤᱞᱟᱹᱢ ᱠᱟᱜ ᱠᱟᱱᱟ᱾ ᱩᱭᱦᱟᱹᱨ ᱛᱟᱵᱚᱱ ᱯᱮ, ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱢᱟᱹᱡᱷᱤ ᱯᱟᱨᱜᱟᱱᱟ ᱦᱟᱱᱛᱮ ᱥᱚᱨᱠᱟᱨ ᱴᱷᱮᱱ ᱵᱚ ᱨᱟᱜ ᱱᱮᱦᱚᱨᱚᱜᱼᱟ, "ᱤᱱ ᱞᱳᱜ ᱠᱚ ᱥᱟᱢᱤᱞ ᱢᱟᱛ ᱠᱟᱨᱚ, ᱢᱟᱛ ᱠᱟᱨᱚ, ᱢᱟᱛ ᱠᱟᱨᱚ", ᱱᱚᱣᱟ ᱵᱚᱱ ᱢᱮᱱᱮᱜᱼᱟ᱾ ᱟᱨ ᱚᱠᱚᱭ ᱢᱮᱱᱮᱜᱼᱟᱭ ᱠᱟᱨᱚ ᱠᱟᱨᱚ? ᱚᱠᱚᱭ ᱢᱮᱱᱮᱜᱼᱟᱭ? ᱚᱯᱟᱜᱷᱟ ᱚᱡᱚᱭ ᱢᱮᱱᱮᱜᱼᱟᱭ᱾ ᱥᱩᱠᱨᱤ ᱦᱚᱯᱚᱱ ᱥᱩᱨᱡᱚ ᱥᱤᱝ ᱵᱮᱥᱨᱟᱭ ᱢᱮᱱᱮᱜᱼᱟ᱾ ᱱᱩᱠᱩ ᱫᱚ ᱚᱱᱟ ᱨᱮᱱ ᱥᱟᱢᱤᱞᱚᱜ ᱦᱚᱲ ᱠᱟᱱᱟ ᱠᱚ᱾ ᱚᱯᱟᱜᱷᱟ ᱚᱡᱚᱭ ᱢᱮᱱᱮᱜᱼᱟᱭ, ᱟᱨ ᱱᱩᱠᱩ ᱫᱚ ᱟᱹᱫᱤᱵᱟᱹᱥᱤ ᱠᱟᱱᱟ ᱠᱚ, ᱠᱟᱱ ᱜᱮᱭᱟ ᱠᱚ, ᱛᱟᱦᱮᱸ ᱠᱟᱱᱟ ᱠᱚ, ᱢᱮᱱᱠᱷᱟᱱ ᱱᱩᱠᱩ ᱫᱚ ᱥᱚᱲᱚᱡᱚᱱᱛᱨᱚ ᱛᱮᱠᱚ ᱟᱣᱩᱴ ᱚᱰᱚᱠ ᱟᱠᱟᱫ ᱠᱚᱣᱟ, ᱚᱱᱟᱛᱮ ᱟᱠᱚᱣᱟᱜ ᱢᱟᱝ ᱠᱚ ᱫᱚᱦᱚᱭᱮᱜᱼᱟ᱾ ᱛᱚᱵᱮ ᱱᱚᱣᱟ ᱨᱮ ᱥᱩᱨᱡᱚ ᱥᱤᱝ ᱵᱮᱥᱨᱟ ᱥᱩᱠᱨᱤ ᱦᱚᱯᱚᱱ, ᱱᱩᱭ ᱦᱚᱸᱭ ᱢᱮᱱᱮᱜᱼᱟ, ᱡᱟᱦᱟᱸᱭ ᱠᱚᱠᱚᱭ ᱠᱟᱱᱟᱭ ᱠᱩᱬᱵᱤ ᱢᱟᱦᱛᱚ, ᱟᱡᱟᱜ ᱦᱚᱠ ᱜᱮ ᱠᱚᱠᱚᱭ ᱠᱟᱱᱟᱭ, ᱟᱡ ᱞᱟᱹᱜᱤᱫ ᱜᱮ ᱠᱚᱠᱚᱭ ᱠᱟᱱᱟᱭ᱾ ᱚᱱᱟᱨᱮ ᱟᱵᱚ ᱟᱹᱫᱤᱵᱟᱹᱥᱤ ᱥᱟᱱᱛᱟᱲ ᱠᱚᱫᱚ ᱟᱴᱮᱬᱮ ᱞᱟᱹᱠᱛᱤ ᱵᱟᱹᱱᱩᱜ ᱟᱠᱟᱫᱼᱟ᱾ ᱴᱟᱝ ᱟᱲᱟᱱᱟ ᱱᱟᱹᱭ ᱪᱟᱭᱭᱮ ᱞᱟᱹᱭᱮᱜᱼᱟᱭ᱾ ᱩᱱᱤ ᱫᱚ ᱟᱯᱱᱟᱨ ᱞᱟᱹᱜᱤᱫ, ᱱᱤᱡᱚ ᱞᱟᱹᱜᱤᱫ ᱮ ᱠᱚᱠᱚᱭ ᱠᱟᱱᱟ᱾ ᱟᱵᱚ ᱫᱚ ᱚᱸᱰᱮ ᱟᱴᱮᱬᱮ ᱞᱟᱹᱜᱤᱫ ᱫᱚᱨᱠᱟᱨ ᱵᱟᱹᱱᱩᱜ ᱟᱠᱟᱫ ᱛᱟᱵᱚᱱᱟ᱾ ᱱᱚᱣᱟᱭ ᱢᱮᱱᱮᱜᱼᱟ ᱚᱠᱚᱭ? ᱥᱩᱠᱨᱤ ᱦᱚᱯᱚᱱ ᱥᱩᱨᱡᱚ ᱥᱤᱝ ᱵᱮᱥᱨᱟ, ᱵᱮᱥᱨᱚᱢ᱾ ᱡᱟᱦᱟᱸ ᱢᱮᱱ ᱢᱟᱭ ᱢᱮᱱ ᱠᱟᱫ ᱜᱮᱭᱟ, ᱢᱟᱹᱡᱷᱤ ᱢᱟᱛᱚ ᱵᱷᱟᱭ ᱵᱷᱟᱭ, ᱵᱷᱟᱭ ᱵᱷᱟᱭ ᱢᱮᱱ ᱠᱟᱫ ᱜᱮᱭᱟ᱾ ᱟᱥᱚᱞ ᱴᱟᱜ ᱯᱮ ᱵᱟᱲᱟᱭ ᱠᱮᱫ ᱜᱮ ᱛᱟᱵᱚᱱᱟ ᱤᱧᱟᱹᱜ ᱵᱷᱤᱰᱤᱭᱳ ᱨᱮ ᱡᱮ ᱩᱱᱤ ᱫᱚᱭ ᱢᱟᱦᱞᱮ ᱠᱟᱱᱟ᱾ ᱛᱚᱵᱮ ᱩᱭᱦᱟᱹᱨ ᱛᱟᱵᱚᱱ ᱯᱮ, ᱥᱩᱨᱡᱚ ᱥᱤᱝ ᱵᱮᱥᱨᱟ ᱥᱩᱠᱨᱤ ᱦᱚᱯᱚᱱ, ᱚᱯᱟᱜᱷᱟ ᱚᱡᱚᱭ ᱢᱩᱨᱢᱩ, ᱱᱩᱠᱤᱱ ᱠᱷᱟᱹᱛᱤᱨ ᱛᱮ ᱛᱮᱦᱮᱧ ᱟᱵᱚ ᱫᱚ ᱜᱚᱱᱰᱚᱜᱚᱲ᱾ ᱟᱵᱚ ᱫᱚᱵᱚ ᱢᱮᱱᱮᱜᱼᱟ, ᱵᱤᱨᱳᱫᱷᱮᱜᱼᱟ ᱵᱚ, ᱢᱟᱹᱡᱷᱤ ᱯᱟᱨᱜᱟᱱᱟ ᱦᱟᱱᱛᱮ ᱚᱠᱟᱨᱮ ᱫᱩᱯᱲᱩᱵ ᱦᱩᱭᱩᱜ ᱠᱟᱱᱟ, ᱚᱠᱟᱨᱮ ᱵᱚ ᱨᱮᱞᱤᱭᱮᱜᱼᱟ, ᱚᱠᱟᱨᱮ ᱪᱮᱫ ᱵᱚ ᱪᱤᱠᱟᱹᱭᱮᱜᱼᱟ, ᱠᱩᱬᱵᱤ ᱢᱟᱦᱟᱛᱚ ᱠᱚᱢᱟ ᱨᱮᱞ ᱫᱷᱟᱹᱨᱤᱡ ᱠᱚᱠᱚ ᱡᱟᱢ ᱩᱛᱟᱹᱨ ᱟᱠᱟᱜᱼᱟ᱾ ᱡᱟᱦᱟᱸ ᱫᱚ ᱛᱤᱱᱟᱹᱜ ᱡᱟᱛᱨᱤ ᱠᱚᱦᱚᱸ ᱠᱚ ᱦᱤᱡᱩᱜ ᱥᱮᱱᱚᱜ ᱦᱚᱲ ᱠᱚᱦᱚᱸ ᱠᱚ ᱢᱩᱥᱠᱤᱞ ᱪᱟᱵᱟ ᱟᱠᱟᱱᱟ, ᱢᱮᱱᱠᱷᱟᱱ ᱟᱵᱚ ᱠᱚᱠᱤᱱ ᱪᱟᱵᱟ ᱛᱟᱨᱟᱭᱮᱫ ᱵᱚᱱᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱚᱱᱮ ᱡᱮ ᱥᱚᱨᱠᱟᱨ ᱴᱷᱮᱱ ᱨᱟᱜ ᱱᱮᱦᱚᱨ ᱵᱚᱫᱚᱞ ᱛᱮ ᱟᱵᱚ ᱫᱚ ᱱᱩᱠᱤᱱ ᱥᱩᱠᱨᱤ ᱦᱚᱯᱚᱱ ᱥᱩᱨᱡᱚ ᱥᱤᱝ ᱵᱮᱥᱨᱟ ᱟᱨ ᱚᱯᱟᱜᱷᱟ ᱚᱡᱚᱭ ᱜᱮ ᱚᱫᱷᱟᱣ ᱞᱟᱹᱠᱛᱤ ᱠᱟᱱ ᱛᱟᱵᱚᱱᱟ᱾ ᱵᱮᱠᱟᱨ ᱴᱟᱭᱤᱢ ᱯᱟᱥ ᱟᱵᱚ ᱫᱚ᱾ ᱚᱠᱟᱨᱮ ᱫᱟᱠᱟᱢ ᱯᱚᱴᱚᱢᱮᱜᱼᱟ, ᱚᱠᱟᱨᱮ ᱛᱤᱱᱟᱹᱜ ᱜᱟᱱ ᱯᱩᱭᱥᱟᱹ ᱢᱮᱱᱟᱜᱼᱟ, ᱢᱚᱱᱤ ᱯᱚᱥᱴ ᱮᱢ ᱦᱚᱲᱮᱡ ᱜᱚᱫᱮᱜᱼᱟ, ᱚᱲᱮᱡ ᱚᱲᱮᱡ ᱯᱩᱭᱥᱟᱹ ᱠᱚ, ᱟᱫᱚᱢ ᱫᱟᱹᱲ ᱪᱟᱞᱟᱣ ᱜᱚᱫ ᱠᱟᱱᱟ᱾ ᱟᱵᱚ ᱨᱮᱞᱤᱭᱮᱜᱼᱟ ᱵᱚ, ᱪᱤᱠᱟᱹᱭᱮᱜᱼᱟ ᱵᱚ, ᱦᱟᱭ ᱦᱟᱭ ᱟᱵᱚ, ᱚᱠᱚᱭ ᱧᱩᱛᱩᱢ ᱛᱮᱵᱚ ᱵᱤᱨᱳᱫᱷᱮᱜᱼᱟ? ᱡᱟᱦᱟᱸ ᱫᱚ ᱡᱚᱭᱨᱟᱢ ᱢᱟᱦᱟᱛᱚ ᱤᱫᱤ ᱠᱟᱛᱮ ᱵᱚ ᱨᱚᱲ ᱠᱟᱱ, ᱡᱟᱦᱟᱸᱭ ᱢᱟᱦᱟᱛᱚ ᱤᱫᱤ ᱠᱟᱛᱮ ᱵᱚ ᱟᱞᱳᱪᱚᱱᱟᱭᱮᱱ, ᱚᱠᱚᱭ ᱪᱚᱵᱚ ᱠᱟᱞᱠᱟᱞᱟᱜ ᱠᱟᱱᱟ ᱤᱧ ᱞᱮᱠᱟ᱾ ᱛᱚᱵᱮ ᱟᱵᱚᱣᱟᱜ ᱠᱟᱞᱠᱟᱞ ᱫᱚ ᱵᱮᱨᱛᱷᱟ ᱜᱮᱭᱟ, ᱵᱮᱠᱟᱨ ᱜᱮᱭᱟ᱾ ᱟᱵᱚᱨᱮᱱ ᱦᱚᱲ ᱜᱮᱠᱚ ᱦᱚᱦᱚᱭᱮᱫ ᱫᱚ, ᱱᱩᱠᱤᱱ ᱠᱤᱱ, ᱟᱵᱚ ᱫᱚᱵᱚ ᱢᱮᱱᱮᱜᱼᱟ ᱵᱚ ᱵᱟᱧᱪᱟᱣᱮᱜᱼᱟ ᱵᱚ, ᱟᱨ ᱩᱱᱠᱤᱱ ᱫᱚ ᱠᱩᱬᱵᱤ ᱠᱚ ᱞᱟᱹᱜᱤᱫ ᱠᱤᱱ ᱠᱷᱟᱢᱪᱟᱣᱮᱜᱼᱟ᱾ ᱟᱨ ᱵᱟᱧᱪᱟᱣ ᱟᱨ ᱠᱷᱟᱢᱪᱟᱣ ᱛᱟᱞᱟᱨᱮ ᱟᱯᱮ ᱧᱮᱞ ᱛᱟᱵᱚᱱ ᱯᱮ, ᱱᱩᱭ ᱚᱯᱟᱜᱷᱟ ᱚᱡᱚᱭ ᱟᱨ ᱱᱩᱭ ᱥᱩᱠᱨᱤ ᱦᱚᱯᱚᱱ ᱥᱩᱨᱡᱚ ᱥᱤᱝ ᱵᱮᱥᱨᱟ᱾ ᱞᱟᱡᱟᱣ ᱛᱟᱹᱠᱤᱱ ᱫᱚ ᱢᱮᱱᱟᱜᱼᱟ ᱪᱮ ᱵᱟᱝᱟ? ᱟᱹᱠᱤᱱ ᱠᱤᱱ ᱢᱮᱱᱮᱜᱼᱟ, ᱵᱟᱱᱟ ᱦᱚᱲ ᱢᱤᱫ ᱞᱮᱠᱟᱱ ᱠᱟᱛᱷᱟ ᱜᱮᱠᱤᱱ ᱢᱮᱱᱮᱜᱼᱟ᱾ ᱱᱩᱠᱩ ᱠᱩᱬᱵᱤ ᱠᱚᱫᱚ, ᱢᱟᱦᱟᱛᱚ ᱠᱚᱫᱚ ᱟᱠᱚᱣᱟᱜ ᱦᱚᱠ ᱠᱚ ᱧᱟᱢ ᱠᱟᱱᱟ, ᱟᱠᱚᱣᱟᱜ ᱟᱹᱭᱫᱟᱹᱨᱤ ᱠᱚ ᱠᱚᱠᱚᱭ ᱠᱟᱱᱟ, ᱡᱮ ᱟᱵᱚ ᱫᱚ ᱵᱟᱠᱚ ᱨᱮᱡᱮᱫ ᱵᱚᱱᱟ᱾ ᱛᱚᱵᱮ ᱱᱚᱣᱟ ᱠᱚᱠᱚᱭ ᱨᱮ ᱟᱵᱚᱣᱟᱜ ᱟᱴᱮᱬᱮ ᱞᱟᱹᱠᱛᱤ ᱵᱟᱹᱱᱩᱜᱼᱟ᱾ ᱴᱷᱤᱠ ᱜᱮᱭᱟ, ᱵᱟᱵᱚ ᱟᱴᱮᱬᱮᱜᱼᱟ᱾ ᱛᱚᱵᱮ ᱩᱱᱠᱩ ᱠᱩᱬᱵᱤ ᱠᱚ, ᱢᱟᱦᱟᱛᱚ ᱠᱚ, ᱟᱠᱚᱣᱟᱜ ᱢᱚᱪᱟ ᱦᱚᱸᱛᱚ ᱛᱟᱠᱚ ᱢᱮᱱᱟᱜᱼᱟ, ᱟᱠᱚᱣᱟᱜ ᱵᱚᱦᱚᱜ ᱨᱮ ᱦᱟᱛᱟᱝ ᱦᱚᱸᱛᱚ ᱛᱟᱠᱚ ᱢᱮᱱᱟᱜᱼᱟ, ᱟᱠᱚᱣᱟᱜ ᱵᱩᱫᱷᱤ ᱦᱚᱸᱛᱚ ᱛᱟᱠᱚ ᱢᱮᱱᱟᱜᱼᱟ᱾ ᱛᱚᱵᱮ ᱩᱱᱠᱤᱱ ᱚᱡᱚᱭ, ᱚᱯᱟᱜᱷᱟ ᱚᱡᱚᱭ ᱟᱨ ᱥᱩᱠᱨᱤ ᱦᱚᱯᱚᱱ ᱥᱩᱨᱡᱚ ᱥᱤᱝ ᱫᱚ ᱪᱮᱫ ᱠᱤᱱ ᱪᱮᱠᱟᱭᱮᱜᱼᱟ ᱠᱩᱬᱵᱤ ᱢᱟᱦᱟᱛᱚ ᱛᱟᱞᱟᱨᱮ? ᱛᱚᱵᱮ ᱴᱷᱤᱠ ᱜᱮᱭᱟ, ᱥᱩᱠᱨᱤ ᱦᱚᱯᱚᱱ ᱥᱩᱨᱡᱚ ᱥᱤᱝ ᱵᱮᱥᱨᱟ ᱟᱨ ᱚᱯᱟᱜᱷᱟ ᱚᱱᱤᱞ ᱢᱩᱨᱢᱩ, ᱟᱹᱵᱤᱱ ᱡᱟᱦᱟᱸ ᱡᱮ ᱢᱤᱫ ᱞᱮᱠᱟ ᱡᱚᱲ ᱥᱮᱛᱟ ᱞᱮᱠᱟ ᱵᱤᱱ ᱵᱷᱳᱜᱮᱫ ᱫᱚ, ᱡᱮ ᱠᱩᱬᱵᱤ ᱠᱚᱫᱚ, ᱢᱟᱦᱟᱛᱚ ᱠᱚᱫᱚ ᱟᱵᱚ ᱫᱚ ᱵᱟᱠᱚ ᱨᱮᱡᱮᱫ ᱵᱚᱱᱟ, ᱚᱱᱟ ᱫᱚ ᱟᱠᱚᱣᱟᱜ ᱦᱚᱠ ᱟᱹᱭᱫᱟᱹᱨᱤ ᱠᱚ ᱠᱚᱠᱚᱭ ᱠᱟᱱᱟ ᱥᱚᱨᱠᱟᱨ ᱴᱷᱮᱱ᱾ ᱢᱟᱝ ᱚᱪᱚᱣᱟᱱ ᱠᱚ, ᱱᱚᱣᱟ ᱨᱮ ᱡᱟᱸᱜᱮ ᱫᱟᱨᱟᱢ ᱟᱴᱮᱬᱮ ᱟᱴᱚᱜ ᱞᱟᱹᱠᱛᱤ ᱵᱟᱹᱱᱩᱜ ᱟᱠᱟᱫ ᱛᱟᱵᱚᱱᱟ᱾ ᱟᱵᱚ ᱟᱹᱫᱤᱵᱟᱹᱥᱤ ᱦᱚᱲ ᱠᱚ ᱱᱚᱣᱟ ᱵᱤᱱ ᱯᱟᱹᱜᱩᱨᱤᱭᱟ, ᱱᱚᱣᱟ ᱵᱤᱱ ᱠᱟᱞᱠᱟᱞᱟᱜ ᱠᱟᱱᱟ᱾ ᱛᱚᱵᱮ ᱚᱱᱮ ᱡᱮ ᱠᱩᱬᱵᱤ ᱠᱚ ᱢᱟᱦᱟᱛᱚ ᱠᱚᱣᱟᱜ ᱦᱚᱸ ᱵᱚᱦᱚᱜ ᱢᱮᱱᱟᱜ ᱟᱠᱟᱫ ᱜᱮᱭᱟ, ᱟᱠᱚᱣᱟᱜ ᱵᱚᱦᱚᱜ ᱨᱮᱦᱚᱸ ᱦᱟᱛᱟᱝ ᱢᱮᱱᱟᱜ ᱟᱠᱟᱫ ᱜᱮᱭᱟ, ᱟᱠᱚᱣᱟᱜ ᱦᱚᱸ ᱩᱭᱦᱟᱹᱨ ᱵᱩᱡᱷᱟᱹᱣ ᱵᱩᱫᱽᱫᱷᱤ ᱢᱮᱱᱟᱜ ᱟᱠᱟᱫ ᱜᱮᱭᱟ᱾ ᱴᱷᱤᱠ ᱜᱮᱭᱟ, ᱠᱚᱠᱚᱭ ᱢᱟᱠᱚ, ᱠᱚᱭ ᱚᱪᱚᱣᱟᱱ ᱠᱚ᱾ ᱛᱚᱵᱮ ᱚᱱᱮ ᱡᱮ ᱠᱩᱬᱵᱤ ᱵᱷᱤᱛᱤᱨ ᱨᱮ, ᱠᱩᱬᱵᱤ ᱥᱟᱜᱟᱞ ᱥᱟᱜᱟᱞ ᱦᱚᱲ ᱛᱟᱞᱟᱨᱮ ᱥᱚᱜᱮ ᱥᱩᱫᱩᱡ ᱠᱟᱛᱮ ᱟᱹᱵᱤᱱ ᱵᱤᱱ ᱠᱟ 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 ᱠᱟᱠᱨᱟᱜ ᱠᱟᱱ ᱫᱚ, ᱪᱮᱫᱟᱜ? ᱪᱮᱫ ᱠᱷᱟᱹᱛᱤᱨ? ᱵᱤᱞᱤ ᱥᱟᱱᱟᱭᱮᱫ ᱵᱤᱱᱟ? ᱡᱩᱫᱤ ᱵᱤᱞᱤ ᱥᱟᱱᱟᱭᱮᱫ ᱵᱤᱱᱟ, ᱞᱟᱹᱭ ᱵᱤᱱ, ᱟᱞᱮ ᱵᱩᱨᱥᱤ ᱞᱮ ᱵᱮᱱᱟᱣ ᱟᱵᱤᱱᱟ ᱟᱨ ᱚᱵᱚᱨ ᱵᱤᱱ᱾ ᱛᱮᱦᱮᱧ ᱟᱠᱚ ᱫᱚ ᱵᱚᱦᱚᱜ ᱛᱟᱠᱚ ᱵᱟᱹᱱᱩᱜᱼᱟ, ᱵᱩᱫᱷᱤ ᱛᱟᱠᱚ ᱵᱟᱹᱱᱩᱜᱼᱟ, ᱵᱟᱠᱚ ᱠᱚᱠᱚᱭ ᱫᱟᱲᱮᱭᱟᱜᱼᱟ᱾ ᱛᱚᱵᱮ ᱟᱹᱵᱤᱱ ᱫᱚ ᱚᱸᱰᱮ ᱪᱮᱫ ᱛᱟᱹᱵᱤᱱ ᱠᱟᱞᱠᱟᱞᱟᱣ ᱨᱮᱱᱟᱜ ᱫᱚᱨᱠᱟᱨ ᱢᱮᱱᱟᱜᱼᱟ? ᱠᱚᱭ ᱚᱪᱚᱣᱟᱱ ᱠᱚ, ᱠᱚᱠᱚᱭ ᱢᱟᱠᱚ᱾ ᱟᱹᱵᱤᱱ ᱚᱸᱰᱮ ᱫᱚ ᱟᱹᱫᱤᱵᱟᱹᱥᱤ ᱦᱚᱲ ᱦᱩᱭ ᱠᱟᱛᱮ ᱚᱸᱰᱮ ᱪᱮᱫᱟᱜ ᱵᱤᱱ ᱥᱚᱜᱮ ᱟᱠᱟᱱᱟ? ᱪᱮᱫᱟᱜ ᱵᱤᱱ ᱥᱩᱸᱫᱩᱡ ᱟᱠᱟᱱᱟ? ᱟᱨ ᱟᱞᱮ ᱫᱚᱞᱮ ᱠᱟᱞᱠᱟᱞᱟᱜ ᱠᱟᱱᱟ, ᱤᱱ ᱞᱳᱜ ᱠᱚ ᱥᱟᱢᱤᱞ ᱢᱟᱛ ᱠᱟᱨᱚ, ᱥᱟᱢᱤᱞ ᱢᱟᱛ ᱠᱟᱨᱚ, ᱟᱨ ᱟᱹᱵᱤᱱ ᱫᱚᱵᱤᱱ ᱢᱮᱱᱮᱜᱼᱟ, ᱤᱱ ᱞᱳᱜ ᱠᱚ ᱠᱟᱨᱚ ᱠᱟᱨᱚ, ᱠᱟᱠᱨᱟᱜ ᱠᱟᱱᱟ ᱵᱤᱱ᱾ ᱵᱤᱞᱤ ᱥᱟᱱᱟᱭᱮᱫ ᱵᱤᱱ ᱠᱷᱟᱱ ᱞᱟᱹᱭ ᱵᱤᱱ, ᱵᱩᱨᱥᱤ ᱞᱮ ᱵᱮᱱᱟᱣ ᱟᱵᱤᱱᱟ ᱟᱨ ᱵᱤᱞᱤ ᱵᱤᱱ, ᱟᱨ ᱟᱞᱮ ᱫᱚᱞᱮ ᱡᱚᱢ ᱚᱨᱟᱭᱟ᱾ ᱞᱟᱡᱟᱣ ᱵᱟᱹᱱᱩᱜ ᱟᱠᱟᱫ ᱛᱟᱹᱵᱤᱱᱟ? ᱟᱹᱫᱤᱵᱟᱹᱥᱤ ᱥᱟᱱᱛᱟᱲ ᱜᱟᱛᱟᱠ ᱦᱚᱲ ᱦᱩᱭ ᱠᱟᱛᱮ ᱪᱮ ᱢᱟᱦᱞᱮ ᱦᱚᱲ ᱦᱩᱭ ᱠᱟᱛᱮ ᱟᱹᱵᱤᱱ ᱱᱚᱝᱠᱟ ᱠᱟᱹᱢᱤ ᱫᱟᱲᱮᱭᱟᱜ ᱠᱟᱱᱟ ᱪᱮᱫᱟᱜ? ᱟᱹᱵᱤᱱᱟᱜ ᱞᱟᱡᱟᱣ ᱥᱚᱨᱚᱢ ᱵᱟᱹᱱᱩᱜᱼᱟ? ᱞᱟᱡᱟᱣ ᱥᱚᱨᱚᱢ ᱫᱚ ᱥᱮᱛᱟ ᱠᱚ ᱡᱟᱞ ᱟᱠᱟᱜᱼᱟ ᱪᱮ ᱩᱱᱠᱩ ᱢᱟᱦᱛᱚ ᱠᱚᱜᱮ ᱠᱚ ᱛᱚᱜᱚᱡ ᱪᱟᱵᱟ ᱟᱠᱟᱜᱼᱟ? ᱟᱨᱮ, ᱩᱭᱦᱟᱹᱨ ᱫᱚᱨᱠᱟᱨᱚᱜ ᱠᱟᱱᱟ᱾ ᱛᱮᱦᱮᱧ ᱢᱟᱦᱞᱮ ᱡᱟ ᱥᱩᱨᱡᱚ ᱥᱤᱝ ᱵᱮᱥᱨᱟ, ᱢᱟᱥᱮ ᱩᱱᱠᱩ ᱠᱩᱬᱵᱤ ᱠᱚ ᱢᱟᱦᱛᱚ ᱠᱚ ᱟᱢ ᱢᱮᱛᱟ ᱠᱚᱢ, ᱟᱞᱮ ᱚᱲᱟᱜ ᱦᱚᱲ ᱠᱟᱱᱟ ᱠᱚ, ᱟᱢᱟᱜ ᱚᱲᱟᱜ ᱛᱮ ᱟᱹᱜᱩ ᱠᱚᱢ, ᱟᱢᱟᱜ ᱵᱷᱤᱛᱤᱨ ᱚᱲᱟᱜ ᱛᱮ ᱠᱷᱟᱹᱲ ᱠᱚᱢ, ᱟᱢ ᱡᱟᱦᱟᱸᱢ ᱡᱚᱢᱟ ᱚᱱᱟ ᱡᱚᱢ ᱮᱢᱟ ᱠᱚᱢ, ᱡᱟᱦᱟᱸ ᱛᱤᱱᱟᱹᱜ ᱜᱮ ᱟᱢ ᱢᱤᱫ ᱴᱷᱮᱱ ᱡᱚᱢ ᱦᱚᱪᱚ ᱠᱚᱢ, ᱟᱯᱮ ᱡᱟᱦᱟᱸ ᱛᱤᱱᱟᱹᱜ ᱜᱮ ᱚᱲᱟᱜ ᱦᱚᱲ ᱢᱮᱱᱟᱜ ᱟᱠᱟᱫ ᱯᱮᱭᱟ, ᱡᱚᱛᱚ ᱢᱤᱫᱴᱟᱝ ᱛᱷᱟᱹᱨᱤ ᱨᱮ ᱩᱱᱠᱩ ᱠᱩᱬᱵᱤ ᱠᱚ ᱢᱟᱦᱛᱚ ᱠᱚ ᱦᱚᱦᱚ ᱟᱹᱜᱩ ᱠᱟᱛᱮ ᱛᱚᱜᱚᱡ ᱵᱤᱰᱟᱹᱣ ᱯᱮ ᱟᱨ ᱡᱚᱢ ᱵᱤᱰᱟᱹᱣ ᱯᱮ᱾ ᱡᱟᱦᱟᱸ ᱫᱚ ᱚᱯᱟᱜᱷᱟ ᱚᱡᱚᱭ ᱢᱩᱨᱢᱩ ᱪᱮ ᱠᱩᱬᱵᱤ ᱦᱚᱸᱭ ᱢᱮᱱᱮᱜᱼᱟ, ᱤᱧ ᱫᱚ DNA ᱤᱧ ᱴᱮᱥᱴ ᱟᱠᱟᱜᱼᱟ, DNA ᱤᱧ ᱴᱮᱥᱴ ᱟᱠᱟᱜᱼᱟ᱾ ᱛᱚᱵᱮ ᱢᱟᱲᱟᱝ ᱵᱷᱤᱰᱤᱭᱳ ᱨᱤᱧ ᱢᱮᱱ ᱟᱠᱟᱫ ᱛᱟᱵᱚᱱᱟ ᱪᱮ, ᱥᱟᱹᱨᱤᱭᱟᱜ ᱠᱟᱛᱷᱟ ᱠᱟᱱ ᱜᱮᱭᱟ ᱚᱱᱟ ᱫᱚ᱾ ᱩᱱᱤ ᱫᱚ ᱢᱤᱫᱴᱟᱝ ᱵᱟᱯᱞᱟ ᱯᱟᱨᱴᱤ ᱨᱮ ᱥᱮᱱ ᱟᱠᱟᱱᱟᱭ, ᱚᱠᱟ ᱞᱮᱠᱟ ᱥᱟᱱᱛᱟᱲ ᱞᱮᱠᱟ ᱥᱚᱲᱮ ᱠᱚ ᱥᱤᱯᱤᱭᱟᱛᱮ ᱞᱮᱴᱚ ᱠᱚ ᱮᱢᱟᱫᱮᱭᱟ, ᱚᱱᱟ ᱢᱮᱱᱛᱮ ᱢᱮᱱ ᱜᱚᱫ ᱠᱮᱜᱼᱟ, "DNA ᱯᱩᱨᱟᱹᱧ ᱴᱮᱥᱴ ᱜᱚᱫ ᱠᱟᱫᱟ᱾" DNA test. ᱟᱨᱮ DNA test ᱠᱟᱛᱮ ᱟᱢᱟᱜ ᱴᱮᱥᱴ ᱵᱤᱰᱟᱹᱣ ᱢᱮ, ᱟᱢᱟᱜ ᱟᱨ ᱟᱹᱫᱤᱵᱟᱹᱥᱤ ᱥᱟᱞᱟᱜ ᱛᱟᱞᱢᱮᱞ ᱢᱮᱱᱟᱜᱼᱟ ᱪᱮ ᱵᱟᱝᱟ? ᱚᱡᱚᱭ ᱠᱩᱬᱵᱤ, ᱚ ᱯᱟᱜᱷᱟ ᱚᱡᱚᱭ ᱠᱩᱬᱵᱤ, ᱟᱢᱟᱜ DNA test ᱢᱟᱲᱟᱝ ᱢᱮ᱾ ᱤᱱᱟᱹ ᱯᱚᱨᱮ ᱠᱩᱬᱵᱤ ᱠᱚᱣᱟᱜ DNA ᱮᱢ ᱴᱮᱥᱴᱟ, ᱪᱮ ᱟᱹᱫᱤᱵᱟᱹᱥᱤ ᱨᱮ ᱥᱟᱶ ᱠᱟᱱᱟ ᱠᱚ ᱪᱮ ᱵᱟᱝᱟ, ST ᱨᱮᱠᱚ ᱥᱟᱢᱤᱞᱚᱜ ᱠᱟᱱᱟ ᱪᱮ ᱵᱟᱝᱟ, ᱤᱱᱟᱹ ᱯᱚᱨᱮᱢ ᱴᱮᱥᱴᱟ᱾ ᱯᱷᱟᱥᱴ ᱫᱚ ᱟᱢᱟᱜ ᱴᱮᱥᱴ ᱢᱮ, ᱥᱟᱱᱛᱟᱲ ᱠᱟᱱᱟᱢ ᱪᱮ ᱵᱟᱝ ᱠᱟᱱᱟᱢ, ᱟᱹᱫᱤᱵᱟᱹᱥᱤ ᱠᱟᱱᱟᱢ ᱪᱮ ᱵᱟᱝ ᱠᱟᱱᱟᱢ, ᱚᱱᱟ ᱢᱟᱲᱟᱝ ᱴᱮᱥᱴ ᱢᱮ᱾ ᱟᱨᱮ ᱴᱮᱥᱴ ᱨᱮ ᱯᱟᱪᱷᱮ ᱵᱷᱩᱞ ᱟᱠᱟᱱᱟ, ᱚᱱᱟ ᱠᱩᱬᱵᱤ ᱠᱚᱣᱟᱜ, ᱢᱟᱦᱟᱛᱚ ᱨᱮ ᱠᱚᱣᱟᱜ DNA ᱨᱮᱫᱚ ᱯᱟᱪᱷᱮ ᱛᱚᱣᱟ ᱜᱮ ᱡᱟᱹᱥᱛᱤᱭᱮᱱᱟ, ᱢᱟᱭᱟᱝ ᱫᱚ ᱠᱚᱢ ᱜᱮᱭᱟ, ᱤᱱᱟᱹ ᱵᱟᱢ ᱴᱮᱥᱴ ᱞᱟᱜᱼᱟ᱾ ᱟᱨᱮ ᱚᱠᱟᱨᱮ ᱛᱤᱱᱟᱹᱜ ᱜᱟᱱ ᱴᱮᱥᱴ ᱮᱢ ᱪᱮᱫ ᱜᱚᱫ ᱟᱠᱟᱫ, ᱠᱷᱟᱹᱞᱤ ᱢᱮᱱ ᱮᱢ DNA ᱤᱧ ᱴᱮᱥᱴ ᱜᱚᱫ ᱟᱠᱟᱫ᱾ ᱚᱠᱟᱨᱮ ᱚᱠᱟ ᱵᱟᱯᱞᱟ ᱯᱟᱨᱴᱤ ᱨᱮᱢ ᱪᱟᱞᱟᱣ ᱟᱠᱟᱱᱟ, ᱚᱠᱟᱨᱮ ᱪᱮᱫ ᱨᱮᱢ ᱥᱩᱨ ᱜᱚᱫ ᱮᱱᱟ ᱢᱮᱱᱛᱮ ᱯᱩᱨᱟᱹ DNA ᱮᱢ ᱴᱮᱥᱴ ᱠᱮᱜᱼᱟ᱾ ᱟᱨᱮ ᱛᱮᱦᱮᱧ ᱫᱚ ᱢᱤᱫᱴᱟᱝ ᱠᱚᱲᱟ ᱡᱩᱫᱤ ᱠᱩᱲᱤᱭᱟᱜ ᱰᱨᱮᱥ ᱮ ᱵᱟᱸᱫᱮ ᱜᱚᱫ ᱠᱮᱜᱼᱟ, ᱟᱢ ᱫᱚ ᱛᱟᱭᱚᱢ ᱢᱟᱲᱟᱝ ᱵᱟᱝ ᱵᱩᱡᱷᱟᱹᱣ ᱠᱟᱛᱮ, ᱵᱮᱥ ᱴᱷᱤᱠ ᱵᱟᱝ ᱩᱨᱩᱢ ᱠᱟᱛᱮ ᱟᱢ ᱫᱚᱢ ᱵᱟᱯᱞᱟ ᱮᱢᱟᱱᱚᱜᱼᱟ᱾ ᱡᱟᱦᱟᱸ ᱫᱚ ᱴᱨᱮᱱ ᱠᱚᱨᱮ ᱠᱚ ᱫᱟᱬᱟ ᱵᱟᱲᱟᱭ ᱠᱟᱱᱟ ᱥᱮ, ᱟᱨ ᱜᱟᱹᱲᱤ ᱟᱥᱮᱱ ᱦᱤᱡᱩᱜ ᱡᱚᱠᱷᱚᱱ ᱧᱮᱞ ᱠᱚᱢ ᱥᱮ ᱱᱟᱦᱟᱜ, ᱠᱚᱲᱟ ᱠᱚ ᱪᱮᱫ ᱞᱮᱠᱟ ᱱᱚᱝᱠᱟ ᱠᱚ ᱥᱟᱡᱟᱜᱼᱟ ᱫᱚ, ᱧᱮᱞ ᱛᱚ ᱵᱟᱢ ᱴᱷᱤᱠᱟᱹ ᱠᱚᱣᱟ᱾ ᱯᱷᱟᱨᱟᱠ ᱠᱷᱚᱱ ᱫᱚ ᱪᱮᱫ, ᱢᱤᱫ ᱴᱷᱮᱱᱮᱢ ᱥᱟᱵ ᱠᱚ ᱨᱮᱦᱚᱸ ᱟᱢ ᱫᱚᱢ ᱢᱮᱱᱟ, "ᱠᱩᱲᱤ ᱴᱷᱮᱱ ᱜᱤᱧ ᱥᱟᱵ ᱟᱠᱟᱱᱟ ᱯᱟᱞᱮ᱾" ᱟᱢ ᱵᱷᱟᱝᱠᱟᱲᱟ ᱫᱚ ᱢᱮᱫ ᱨᱮ ᱛᱟᱢ ᱠᱚᱭᱚᱜ ᱫᱟᱲᱮ ᱜᱮᱛᱟᱢ ᱵᱟᱹᱱᱩᱜᱼᱟ᱾ ᱢᱮᱫ ᱨᱮᱱᱟᱜ ᱯᱟᱣᱟᱨ ᱫᱚ ᱢᱟᱹᱞᱪᱷᱟᱹ ᱟᱠᱟᱱᱟ᱾ ᱪᱮᱫᱟᱜ ᱥᱮ ᱫᱩᱭᱴᱟ ᱢᱩᱰᱷᱤ ᱟᱨ ᱯᱮᱸᱭᱟᱡᱽ ᱯᱷᱟᱲᱟ ᱡᱚᱢ ᱵᱟᱲᱟ ᱠᱟᱛᱮ ᱟᱢᱟᱜ ᱵᱚᱦᱚᱜ ᱫᱚ ᱛᱟᱢ ᱰᱮᱢᱮᱡᱽ ᱪᱟᱵᱟ ᱟᱠᱟᱱᱟ᱾ ᱚᱱᱟᱛᱤᱧ ᱢᱮᱛᱟᱢ ᱠᱟᱱᱟ, ᱚ ᱯᱟᱜᱟ ᱚᱡᱚᱭ ᱢᱩᱨᱢᱩ, ᱤᱧᱟᱹᱜ ᱟᱲᱟᱝ, ᱤᱧᱟᱹᱜ ᱟᱣᱟᱡᱽ ᱡᱩᱫᱤᱢ ᱟᱸᱡᱚᱢᱮᱜᱼᱟ, ᱟᱢᱟᱜ DNA test ᱢᱟᱲᱟᱝ ᱢᱮ᱾ ᱟᱢᱟᱜ ᱠᱷᱩᱫ ᱟᱢᱟᱜ ᱴᱮᱥᱴ ᱢᱮ᱾ ᱤᱱᱟᱹ ᱯᱚᱨᱮ ᱠᱩᱬᱵᱤ ᱠᱚᱣᱟᱜ ᱫᱚᱢ ᱴᱮᱥᱴᱟ ᱪᱮ ᱟᱹᱫᱤᱵᱟᱹᱥᱤ ST ᱜᱟᱛᱟᱠ ᱨᱮᱱ ᱠᱟᱱᱟ ᱠᱚ ᱪᱮ ᱵᱟᱝᱟ᱾ ᱚᱱᱟᱛᱤᱧ ᱢᱮᱛᱟᱢᱟ ᱡᱮ ᱟᱞᱮ ᱢᱟᱞᱮ ᱠᱟᱞᱠᱟᱞᱚᱜ ᱜᱮᱭᱟ, ᱟᱞᱮ ᱢᱟᱞᱮ ᱵᱤᱨᱳᱫᱷ ᱜᱮᱭᱟ᱾ ᱟᱢ ᱡᱟᱦᱟᱸ ᱛᱤᱱᱟᱹᱜ ᱮᱢ ᱥᱚᱜᱮ ᱠᱚᱜ ᱨᱮᱦᱚᱸ, ᱥᱩᱫᱩᱡ ᱠᱚᱜ ᱨᱮᱦᱚᱸ, ᱡᱩᱫᱤ ᱦᱟᱵᱚᱨᱮᱢ ᱯᱟᱲᱟᱣ ᱟᱠᱟᱱᱟ, ᱮᱱᱠᱷᱟᱱ ᱵᱮᱥ ᱱᱟᱦᱟᱜ ᱞᱮ DNA test ᱜᱚᱫ ᱠᱟᱢᱟ᱾ ᱥᱟᱹᱨᱤᱜᱮ ᱟᱢᱟᱜ DNA test ᱠᱟᱛᱮ ᱞᱮ ᱧᱮᱞᱟ, ᱟᱢ ᱫᱚ ᱥᱟᱱᱛᱟᱲ ᱪᱮ ᱟᱹᱫᱤᱵᱟᱹᱥᱤ ᱜᱟᱛᱟᱠ ᱨᱤᱱᱤᱡ ᱠᱟᱱᱟᱢ ᱪᱮ ᱵᱟᱝ ᱠᱟᱱᱟᱢ, ᱪᱮ ᱟᱢ ᱫᱚ ᱠᱩᱬᱵᱤ ᱠᱚᱭᱤᱡ ᱯᱟᱪᱷᱮᱫ ᱩᱱᱠᱩ ᱠᱟᱱᱟᱢ᱾ ᱛᱚᱵᱮ ᱛᱮᱦᱮᱧ ᱟᱵᱚ ᱫᱚᱵᱚ ᱪᱷᱩᱴᱟᱹᱣ ᱟᱠᱟᱱᱟ ᱥᱚᱨᱠᱟᱨᱟᱜ ᱞᱩᱛᱩᱨ ᱨᱮ ᱠᱟᱞᱠᱟᱞᱚᱜ ᱞᱟᱹᱜᱤᱫ, ᱟᱨ ᱱᱩᱠᱤᱱ ᱫᱚᱠᱤᱱ ᱪᱷᱩᱴᱟᱹᱣ ᱟᱠᱟᱱᱟ ᱡᱟᱦᱟᱸ ᱫᱚ ST ᱨᱮ ᱥᱟᱢᱵᱟᱣ ᱠᱚ ᱞᱟᱹᱜᱤᱫ᱾ ᱛᱚᱵᱮ ᱩᱭᱦᱟᱹᱨ ᱛᱟᱵᱚᱱ ᱯᱮ, ᱟᱵᱚ ᱫᱚ ᱟᱹᱰᱤ ᱵᱚᱠᱟ ᱜᱮᱭᱟ ᱵᱚ ᱥᱟᱹᱨᱤᱜᱮ᱾ ᱟᱵᱚ ᱫᱚᱵᱚ ᱟᱠᱚᱴᱮᱫ ᱠᱚᱣᱟ, ᱮᱥᱮᱫᱮᱫ ᱠᱚᱣᱟ ᱵᱚ, ᱟᱨ ᱱᱩᱠᱤᱱ ᱫᱚᱠᱤᱱ ᱚᱨ ᱠᱷᱟᱹᱲᱮᱫ ᱠᱚᱣᱟ, "ᱫᱮᱞᱟ ᱦᱤᱡᱩᱜ ᱯᱮᱭᱟ, ᱫᱮᱞᱟ ᱦᱤᱡᱩᱜ ᱯᱮᱭᱟ", ᱱᱚᱝᱠᱟ ᱠᱤᱱ ᱢᱮᱱᱮᱜᱼᱟ᱾ ᱛᱚᱵᱮ ᱞᱟᱡᱟᱣ ᱵᱩᱡᱷᱟᱹᱜᱼᱟ, ᱦᱤᱨᱠᱟᱹ ᱵᱩᱡᱷᱟᱹᱜᱼᱟ ᱱᱚᱜᱼᱚ ᱱᱚᱝᱠᱟᱱ ᱵᱷᱟᱝᱠᱟᱬᱟ ᱠᱚ ᱠᱷᱟᱹᱛᱤᱨ ᱛᱮᱜᱮ᱾ ᱛᱮᱦᱮᱧ ᱟᱵᱚ ᱫᱚᱵᱚ ᱢᱮᱱᱟ, ᱟᱵᱚᱨᱮᱱ ᱦᱚᱲ ᱡᱩᱫᱤ ᱠᱚ ᱱᱮᱛᱟ ᱞᱮᱱᱠᱷᱟᱱ, ᱢᱚᱱᱛᱨᱤ ᱞᱮᱱᱠᱷᱟᱱ, ᱟᱵᱚᱣᱟᱜ ᱢᱤᱫᱴᱟᱝ ᱱᱟᱯᱟᱭ ᱦᱩᱭᱩᱜᱼᱟ, ᱟᱵᱚᱣᱟᱜ ᱢᱤᱫᱴᱟᱝ ᱞᱟᱦᱟᱱᱛᱤ ᱦᱩᱭᱩᱜᱼᱟ᱾ ᱢᱮᱱᱠᱷᱟᱱ ᱱᱩᱠᱩ ᱞᱮᱠᱟᱱ ᱵᱷᱟᱝᱠᱟᱲᱟ ᱱᱮᱛᱟ ᱠᱚᱜᱮ ᱠᱷᱟᱹᱛᱤᱨ ᱛᱮ ᱟᱵᱚᱣᱟᱜ ᱫᱚ ᱟᱯᱟᱱ ᱟᱹᱯᱤᱱ ᱦᱤᱴᱟᱹᱝ ᱡᱟᱲᱟᱝ ᱟᱯᱟᱫ ᱪᱟᱵᱟᱜ ᱠᱟᱱᱟ ᱵᱚ᱾ ᱟᱵᱚᱣᱟᱜ ᱠᱚᱫᱚ ᱠᱚ ᱮᱴᱟᱜ ᱠᱚ ᱮᱢᱟ ᱠᱚ ᱠᱟᱱᱟ ᱟᱨ ᱟᱵᱚ ᱫᱚᱵᱚ ᱪᱟᱯᱚ ᱡᱩᱲᱩ ᱠᱚᱜ ᱠᱟᱱᱟ᱾ ᱡᱟᱦᱟᱸ ᱞᱮᱠᱟ ᱥᱩᱨᱡᱚᱱ ᱥᱤᱝ ᱵᱮᱥᱨᱟ ᱦᱟᱲᱟᱢ ᱨᱮ ᱦᱟᱲᱟᱢ ᱤᱫᱤᱜ ᱠᱟᱱᱟᱭ, ᱱᱤᱛᱚᱜ ᱢᱟ ᱦᱩᱱᱟᱹᱝ ᱱᱟᱯᱟᱭ ᱩᱭᱦᱟᱹᱨ, ᱱᱟᱯᱟᱭ ᱵᱤᱪᱟᱹᱨ ᱦᱩᱱᱟᱹᱝ ᱥᱟᱢᱟᱝ ᱫᱚᱨᱠᱟᱨ ᱠᱟᱱᱟ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱦᱟᱲᱟᱢᱚᱜ ᱠᱟᱱᱟ, ᱦᱟᱱᱛᱮ ᱞᱟᱹᱜᱤᱫ ᱮ ᱫᱩᱲᱩᱵ ᱮᱱᱟ, ᱢᱮᱱᱠᱷᱟᱱ ᱱᱟᱯᱟᱭ ᱵᱤᱪᱟᱹᱨ ᱜᱮᱛᱟ ᱵᱟᱭ ᱧᱮᱞ ᱞᱮᱱᱟ᱾ ᱟᱵᱚ ᱫᱚᱵᱚ ᱢᱮᱱᱟ ᱡᱮ ᱫᱚᱨᱭᱟ ᱨᱮᱜᱮ ᱛᱟᱭᱟᱱ ᱫᱚ ᱢᱮᱱᱟᱜ ᱠᱚᱣᱟ, ᱫᱚᱨᱭᱟ ᱨᱮᱜᱮ ᱛᱟᱭᱟᱱ ᱫᱚ ᱢᱮᱱᱟᱜ ᱠᱚᱣᱟ ᱢᱮᱱᱛᱮ ᱟᱵᱚ ᱥᱟᱱᱟᱢ ᱠᱚᱵᱚ ᱢᱚᱱᱮᱭᱟ᱾ ᱛᱚᱵᱮ ᱮ ᱵᱚᱭᱦᱟ ᱠᱚ, ᱮ ᱢᱤᱥᱤ ᱠᱚ, ᱮ ᱜᱚᱢᱠᱮ ᱠᱚ, ᱜᱟᱛᱮ ᱠᱚ, ᱟᱵᱚᱣᱟᱜ ᱵᱟᱲᱜᱮ ᱯᱷᱮᱰ ᱦᱩᱲᱤ ᱰᱷᱚᱰᱟ ᱨᱮᱜᱮ ᱵᱟᱨᱭᱟ ᱛᱟᱭᱟᱱ ᱢᱟ ᱢᱮᱱᱟᱜ ᱟᱠᱟᱫ ᱠᱤᱱ, ᱢᱟ ᱡᱚᱛᱚ ᱠᱤᱱ ᱡᱚᱢ ᱪᱟᱵᱟᱭᱮᱫ ᱵᱚᱱ᱾ ᱟᱨ ᱟᱵᱚ ᱫᱚ ᱩᱱᱠᱤᱱ ᱛᱟᱭᱟᱱ ᱯᱟᱱᱛᱮ ᱞᱟᱹᱜᱤᱫ ᱦᱟᱱᱮ ᱫᱚᱨᱭᱟ ᱜᱚᱴᱟ ᱵᱚ ᱫᱟᱬᱟ ᱵᱟᱲᱟᱭ ᱠᱟᱱᱟ᱾ ᱢᱟᱥᱮ ᱩᱭᱦᱟᱹᱨ ᱛᱟᱵᱚᱱ ᱯᱮ, ᱚᱲᱟᱜ ᱰᱷᱤᱝᱠᱤ ᱛᱟᱭᱟᱱ, ᱟᱹᱠᱤᱱ ᱫᱚᱠᱤᱱ ᱢᱚᱱᱮᱜ ᱠᱟᱱᱟ ᱟᱹᱰᱤ ᱢᱟᱨᱟᱝ ᱥᱮᱭᱟᱱ᱾ ᱮᱱᱠᱷᱟᱱ ᱟᱵᱚ ᱫᱚ ᱡᱚᱛᱚ ᱵᱚᱠᱟ, ᱡᱚᱛᱚ ᱵᱚᱠᱟ, ᱡᱟᱦᱟᱸ ᱛᱤᱱᱟᱹᱜ ᱜᱮ ᱠᱩᱬᱵᱤ ᱵᱤᱨᱳᱫᱷ ᱨᱮ ᱢᱮᱱᱟᱜ ᱟᱠᱟᱫ ᱵᱚᱱ, ᱡᱚᱛᱚ ᱵᱚᱠᱟ, ᱡᱚᱛᱚ ᱢᱩᱨᱠᱷᱚ᱾ ᱱᱩᱠᱤᱱ ᱵᱟᱨᱭᱟ ᱫᱚ ᱮᱠ ᱱᱚᱢᱵᱚᱨ ᱥᱮᱭᱟᱱ ᱦᱚᱲ ᱠᱟᱱᱟ ᱠᱤᱱ᱾ ᱛᱚᱵᱮ ᱛᱮᱦᱮᱧ ᱟᱵᱚ ᱟᱹᱫᱤᱵᱟᱹᱥᱤ ᱜᱟᱛᱟᱠ ᱨᱮᱱ ᱡᱩᱫᱤ ᱱᱮᱛᱟ ᱢᱚᱱᱛᱨᱤ ᱠᱚ ᱛᱟᱦᱮᱸ ᱠᱚᱜ ᱠᱷᱟᱱ, ᱥᱟᱹᱨᱤᱜᱮ ᱠᱚᱲᱟᱢ ᱠᱚ ᱚᱥᱟᱨ ᱠᱟᱛᱮ ᱵᱚ ᱢᱮᱱ ᱜᱚᱫᱟ, ᱛᱮᱦᱮᱧ ᱫᱚ ᱟᱞᱮᱭᱤᱡ ᱦᱚᱲᱮ ᱱᱮᱛᱟ ᱟᱠᱟᱱᱟ, ᱢᱚᱱᱛᱨᱤ ᱟᱠᱟᱱᱟᱭ, ᱟᱞᱮᱭᱟᱜ ᱫᱚ ᱡᱟᱦᱟᱸ ᱛᱤᱱᱟᱹᱜ ᱜᱮ ᱱᱟᱲᱟ ᱯᱤᱲᱟᱹ ᱜᱮ ᱵᱟᱝ ᱥᱮᱴᱮᱨ ᱟᱞᱮᱭᱟ᱾ ᱢᱮᱱᱠᱷᱟᱱ ᱛᱮᱦᱮᱧ ᱱᱟᱲᱟ ᱯᱤᱲᱟᱹ ᱢᱟ ᱟᱵᱚᱨᱮᱱ ᱱᱩᱠᱩ ᱵᱷᱟᱝᱠᱟᱲᱟ ᱱᱮᱛᱟ ᱱᱩᱠᱤᱱ ᱞᱮᱠᱟᱱ ᱠᱚᱜᱮ ᱠᱚ ᱚᱨ ᱟᱹᱜᱩ ᱟᱵᱚᱱ ᱠᱟᱱ᱾ ᱛᱟᱭᱚᱢ ᱫᱤᱱ ᱜᱮ ᱨᱳᱜᱽ ᱜᱮ ᱟᱡᱟᱨ ᱜᱮ, ᱨᱳᱜᱽ ᱜᱮ ᱟᱡᱟᱨ ᱜᱮ, ᱱᱟᱲᱟ ᱜᱮ ᱯᱤᱲᱟᱹ ᱜᱮ᱾ ᱪᱮᱫᱟᱜ, ᱪᱮᱫ ᱠᱷᱟᱹᱛᱤᱨ? ᱱᱩᱠᱤᱱ ᱵᱷᱟᱝᱠᱟᱲᱟ ᱞᱮᱠᱟᱱ ᱦᱚᱲ ᱠᱷᱟᱹᱛᱤᱨ ᱜᱮ ᱟᱵᱚ ᱫᱚᱵᱚ ᱵᱟᱧᱪᱟᱣᱮᱜᱼᱟ ᱟᱨ ᱩᱱᱠᱤᱱ ᱫᱚ ᱠᱩᱬᱵᱤ ᱞᱟᱹᱜᱤᱫ ᱠᱤᱱ ᱠᱷᱟᱢᱪᱟᱣᱮᱜᱼᱟ᱾ ᱟᱹᱰᱤ ᱫᱩᱠ ᱵᱩᱡᱷᱟᱹᱜᱼᱟ ᱱᱚᱝᱠᱟᱱᱟᱜ ᱠᱟᱛᱷᱟ ᱠᱚ ᱧᱮᱞ ᱞᱮᱠᱷᱟᱱ᱾ ᱥᱟᱹᱨᱤᱜᱮ ᱵᱚᱦᱚᱜ ᱵᱷᱟᱸᱭ ᱵᱷᱟᱸᱭᱚᱜᱼᱟ, ᱦᱚᱲᱢᱚ ᱨᱮ ᱢᱟᱭᱟᱢ ᱥᱟᱱᱟᱢ ᱦᱮᱰᱮᱡ ᱨᱟᱠᱟᱵ ᱜᱚᱫᱚᱜᱼᱟ᱾ ᱛᱚᱵᱮ ᱫᱮ, ᱚᱠᱚᱭ ᱠᱚᱣᱟᱜ ᱦᱚᱲᱢᱚ ᱨᱮ ᱢᱟᱭᱟᱢ ᱦᱮᱰᱮᱡᱚᱜ ᱠᱟᱱ ᱠᱷᱟᱱ, ᱚᱠᱚᱭ ᱠᱚᱣᱟᱜ ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ ᱵᱚᱦᱚᱜ ᱵᱷᱟᱸᱭ ᱵᱷᱟᱸᱭᱚᱜ ᱠᱟᱱ ᱠᱷᱟᱱ, ᱫᱮ ᱱᱩᱠᱤᱱ ᱵᱷᱟᱝᱠᱟᱲᱟ ᱢᱟᱲᱟᱝ ᱵᱚ ᱥᱮᱸᱫᱽᱨᱟ ᱠᱤᱱᱟ, ᱤᱱᱟᱹ ᱛᱟᱭᱚᱢ ᱠᱩᱬᱵᱤ ᱠᱚ ᱮᱥᱮᱫ ᱨᱮᱱᱟᱜ ᱫᱚᱵᱚ ᱨᱤᱠᱟᱹᱭᱟ᱾ ᱯᱷᱟᱥᱴ ᱱᱩᱠᱤᱱ ᱟᱵᱚᱨᱤᱱ ᱛᱟᱭᱟᱱ, ᱡᱟᱦᱟᱸ ᱫᱚ ᱚᱯᱟᱜᱷᱟ ᱚᱡᱚᱭ ᱢᱩᱨᱢᱩ ᱟᱨ ᱱᱩᱭ ᱥᱩᱠᱨᱤ ᱦᱚᱯᱚᱱ ᱥᱩᱨᱡᱚ ᱥᱤᱝ ᱵᱮᱥᱨᱟ, ᱱᱩᱠᱤᱱ ᱫᱚ ᱵᱤᱨ ᱡᱤᱞ ᱞᱮᱠᱟ ᱵᱚ ᱥᱮᱸᱫᱽᱨᱟ ᱠᱤᱱᱟ᱾ ᱥᱮᱸᱫᱽᱨᱟ ᱠᱟᱛᱮ ᱵᱮᱥ ᱴᱷᱤᱠ ᱵᱚ ᱚᱫᱷᱟᱣ ᱠᱤᱱᱟ, ᱵᱮᱥ ᱴᱷᱤᱠ ᱵᱚ ᱚᱫᱷᱟᱣ ᱠᱤᱱᱟ᱾ ᱛᱚᱵᱮ ᱦᱤᱡᱩᱜ ᱠᱟᱱ ᱫᱤᱱ ᱨᱮ ᱪᱮᱥᱴᱟᱭᱟᱵᱚ, ᱠᱩᱨᱩᱢᱩᱴᱩᱭᱟᱵᱚ᱾ ᱱᱚᱜᱼᱚᱭ ᱫᱚᱥᱨᱟ ᱢᱟ ᱵᱚᱞᱚ ᱟᱠᱟᱱ ᱜᱮᱭᱟ, ᱩᱱᱤ ᱜᱮᱞ ᱜᱚᱴᱮᱡ ᱵᱚᱦᱚᱜ ᱵᱟᱞᱟ, ᱡᱟᱦᱟᱸ ᱦᱤᱞᱳᱜ ᱠᱚ ᱟᱛᱟᱨᱮᱭᱟ, ᱱᱩᱠᱤᱱ ᱦᱚᱸ ᱚᱱᱟ ᱦᱤᱞᱳᱜ ᱵᱚ ᱟᱛᱟᱨ ᱠᱤᱱᱟ᱾ ᱟᱨ ᱥᱩᱨᱡᱚ ᱥᱤᱝ ᱵᱮᱥᱨᱟ ᱡᱩᱫᱤ ᱱᱚᱣᱟ ᱠᱷᱚᱵᱚᱨ ᱠᱚ ᱟᱸᱡᱚᱢ ᱞᱮᱠᱷᱟᱱ ᱡᱮ ᱤᱧ ᱠᱚ ᱟᱛᱟᱨᱤᱧ ᱠᱟᱱᱟ, ᱟᱫᱚᱭ ᱢᱮᱱᱟ, "ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱟᱛᱟᱨ ᱠᱚᱫᱚ ᱞᱟᱹᱠᱛᱤ ᱵᱟᱝ ᱠᱟᱱᱟ᱾" ᱛᱚᱵᱮ ᱛᱮᱦᱮᱧ ᱡᱩᱫᱤ ᱟᱛᱟᱨ ᱟᱵᱚᱣᱟᱜ ᱵᱟᱝ ᱠᱟᱱᱟ, ᱮᱱᱠᱷᱟᱱ ᱢᱮᱱ ᱠᱟᱜ ᱢᱮ ᱥᱩᱨᱡᱚ ᱥᱤᱝ ᱵᱮᱥᱨᱟ, ᱠᱩᱬᱵᱤ ᱦᱚᱸ ᱟᱵᱚᱨᱤᱱ ᱫᱚᱠᱚ ᱵᱟᱝ ᱠᱟᱱᱟ᱾ ᱱᱚᱣᱟ ᱠᱟᱛᱷᱟ ᱨᱮᱵᱮᱫ ᱫᱚᱦᱚ ᱠᱟᱜ ᱢᱮ᱾ ᱡᱩᱫᱤ ᱟᱢᱮᱢ ᱢᱮᱱᱟ ᱠᱩᱬᱵᱤ ᱠᱚ ᱥᱟᱹᱨᱤᱜᱮ ᱟᱵᱚᱨᱤᱱ ᱠᱟᱱᱟ ᱠᱚ, ᱛᱚᱵᱮ ᱟᱵᱚᱨᱤᱱ ᱫᱚ ᱢᱮᱱᱟ, ᱟᱢᱨᱤᱱ, ᱟᱢ ᱥᱩᱢᱩᱝ ᱨᱤᱱ ᱢᱮᱱ ᱢᱮ, ᱟᱞᱮ ᱢᱟᱦᱞᱮ ᱨᱤᱱ ᱠᱟᱱᱟ ᱠᱚ, ᱚᱱᱟ ᱢᱮᱱ ᱢᱮ᱾ ᱛᱚᱵᱮ ᱤᱧᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱛᱤᱥ ᱡᱩᱫᱤ ᱡᱟᱦᱟᱸᱭ ᱠᱚ ᱱᱮᱛᱟ ᱢᱚᱱᱛᱨᱤ ᱯᱮ ᱵᱮᱱᱟᱜ ᱜᱮ ᱛᱟᱵᱚᱱᱟ, ᱛᱚᱵᱮ ᱱᱩᱠᱤᱱ ᱵᱟᱨᱭᱟ ᱵᱷᱟᱝᱠᱟᱲᱟ ᱞᱮᱠᱟ ᱫᱚ ᱛᱤᱥ ᱦᱚᱸ ᱟᱞᱚᱯᱮ ᱵᱮᱱᱟᱜᱼᱟ᱾ ᱡᱟᱦᱟᱸ ᱫᱚ ᱚᱯᱟᱜᱟ ᱚᱡᱚᱭ ᱞᱮᱠᱟ ᱟᱨ ᱵᱟᱝ ᱥᱩᱠᱨᱤ ᱦᱚᱯᱚᱱ ᱥᱩᱨᱡᱚ ᱥᱤᱝ ᱵᱮᱥᱨᱟ ᱞᱮᱠᱟ ᱫᱚ ᱛᱤᱥ ᱦᱚᱸ ᱟᱞᱚᱯᱮ ᱵᱮᱱᱟᱜ ᱛᱟᱵᱚᱱᱟ᱾ ᱵᱤᱥᱣᱟᱥᱜᱷᱟᱛ ᱟᱞᱚᱯᱮ ᱠᱟᱹᱢᱤ ᱛᱟᱵᱚᱱᱟ᱾ ᱟᱨ ᱵᱟᱠᱷᱟᱱ ᱱᱚᱜᱼᱚᱭ ᱟᱠᱚᱴ ᱫᱤᱱ ᱥᱩᱠᱨᱤ ᱞᱮᱠᱟᱞᱮ ᱠᱩᱫᱟᱹᱣ ᱯᱮᱭᱟ, ᱠᱩᱫᱟᱹᱣ ᱠᱟᱛᱮ ᱞᱮ ᱚᱫᱷᱟ ᱯᱮᱭᱟ᱾ ᱤᱱᱟᱹ ᱯᱚᱨᱮ ᱫᱚ ᱦᱟᱱᱛᱮ ᱵᱟᱭ ᱢᱮᱱᱚᱜᱚᱜᱼᱟ ᱪᱮᱫ ᱠᱚᱪᱚᱝ᱾ ᱛᱚᱵᱮ ᱫᱮ, ᱤᱧᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱩᱠᱤᱱ ᱞᱮᱠᱟᱱ ᱦᱚᱲ ᱠᱚᱫᱚ ᱵᱚᱦᱚᱜ ᱨᱤᱱ ᱥᱤ ᱞᱮᱠᱟ ᱨᱟᱪᱟ ᱚᱰᱚᱠ ᱠᱟᱛᱮ ᱩᱱᱠᱩ ᱫᱚᱵᱚ ᱴᱷᱚᱡ ᱠᱟᱠᱚᱣᱟ᱾ ᱴᱷᱚᱡ ᱫᱚ ᱢᱟᱱᱮ ᱚᱫᱷᱟᱣ ᱠᱚᱣᱟ ᱵᱚ, ᱡᱟᱦᱟᱱᱟᱜ ᱫᱚ ᱵᱟᱝᱟ᱾ ᱚᱫᱷᱟᱣ ᱠᱟᱛᱮ ᱵᱚ ᱥᱚᱡᱷᱮ ᱠᱚᱣᱟ, ᱥᱚᱡᱷᱮ ᱠᱟᱛᱮ ᱵᱚ ᱥᱤᱫᱷᱟᱹ ᱠᱚᱣᱟ, ᱥᱤᱫᱷᱟᱹ ᱠᱟᱛᱮ ᱵᱚ ᱩᱨᱩᱢ ᱦᱚᱪᱚ ᱠᱚᱣᱟ ᱪᱮ ᱵᱚ ᱩᱭᱦᱟᱹᱨ ᱦᱚᱪᱚ ᱠᱚᱣᱟ, ᱚᱠᱟ ᱠᱚᱫᱚ ᱟᱵᱚᱣᱟᱜ, ᱚᱠᱟ ᱠᱚᱫᱚ ᱵᱟᱝ ᱠᱟᱱᱟ, ᱚᱠᱚᱭ ᱠᱚᱫᱚ ᱟᱵᱚ ᱠᱟᱱᱟ ᱵᱚ ᱟᱨ ᱚᱠᱚᱭ ᱠᱚᱫᱚ ᱠᱚ ᱵᱟᱝ ᱠᱟᱱᱟ᱾ ᱱᱚᱣᱟ ᱴᱷᱤᱠ ᱵᱚ ᱵᱩᱡᱷᱟᱹᱣ ᱦᱚᱪᱚ ᱟᱠᱚᱣᱟ᱾ ᱛᱚᱵᱮ ᱛᱮᱦᱮᱧ ᱡᱟᱦᱟᱸᱭ ᱚᱞ ᱯᱟᱲᱦᱟᱣ ᱟᱠᱟᱱᱟᱭ, ᱡᱟᱦᱟᱸᱭ ᱵᱚᱦᱚᱜ ᱨᱮ ᱥᱤᱠᱷᱤᱛ ᱜᱮᱭᱟᱱ ᱥᱮᱭᱟᱱ ᱢᱮᱱᱟᱜᱼᱟ, ᱚᱱᱠᱟᱱ ᱦᱚᱲ ᱡᱩᱫᱤ ᱢᱩᱨᱩᱠ ᱞᱮᱠᱟ ᱵᱚ ᱠᱟᱹᱢᱤᱭᱟ, ᱛᱚᱵᱮ ᱟᱞᱮ ᱠᱚᱫᱚ ᱪᱮᱫ ᱞᱮ ᱪᱤᱠᱟᱹᱭᱟ? ᱥᱩᱨᱡᱚ ᱥᱤᱝ ᱵᱮᱥᱨᱟ ᱤᱱᱠᱟᱱ ᱦᱚᱲ ᱫᱚ ᱵᱟᱝ ᱠᱟᱱᱟᱭ᱾ ᱨᱟᱭᱴᱟᱨ ᱠᱟᱱᱟᱭ, ᱯᱷᱟᱭᱴᱟᱨ ᱠᱟᱱᱟᱭ, ᱟᱹᱰᱤ ᱜᱟᱱ ᱢᱤᱫᱴᱟᱝ ᱥᱤᱨᱯᱷᱟᱹ ᱠᱚ ᱧᱟᱢ ᱟᱠᱟᱫᱼᱟ, ᱢᱤᱫᱴᱟᱝ ᱫᱚ ᱵᱟᱝ, ᱟᱹᱰᱤ ᱜᱟᱱ, ᱟᱹᱰᱤ ᱜᱟᱱ ᱥᱤᱨᱯᱷᱟᱹ ᱠᱚ ᱧᱟᱢ ᱟᱠᱟᱫᱼᱟ᱾ ᱢᱮᱱᱠᱷᱟᱱ ᱚᱱᱠᱟᱱ ᱦᱚᱲ ᱱᱚᱝᱠᱟ ᱪᱟᱝᱲᱟ ᱟᱞᱟᱝ ᱞᱮᱠᱟᱭ ᱨᱚᱲ ᱫᱟᱲᱮᱭᱟᱜ ᱠᱟᱱᱟ, ᱛᱷᱩ, ᱞᱟᱡᱟᱣ ᱵᱩᱡᱷᱟᱹᱜᱼᱟ, ᱞᱟᱡᱟᱣ ᱵᱩᱡᱷᱟᱹᱜᱼᱟ᱾ ᱛᱚᱵᱮ ᱛᱮᱦᱮᱧ ᱟᱵᱚ ᱫᱚ ᱵᱚᱠᱟ ᱠᱤᱱ ᱵᱮᱱᱟᱣ ᱟᱠᱟᱫ ᱵᱚᱱᱟ, ᱟᱵᱚ ᱫᱚ ᱩᱱᱠᱩ ᱵᱤᱨᱳᱫᱷ ᱨᱮᱵᱚ ᱪᱷᱩᱴᱟᱹᱣ ᱟᱠᱟᱱᱟ᱾ ᱟᱨ ᱠᱤᱱ ᱢᱮᱱᱮᱜᱼᱟ, "टांग नहीं अड़ाना चाहिए, टांग नहीं अड़ाना चाहिए।" ᱴᱷᱤᱠ ᱦᱮ, टांग नहीं अड़ाएंगे, ᱵᱟᱵᱚ ᱟᱴᱮᱬᱮᱜᱼᱟ, ᱵᱟᱵᱚ ᱡᱟᱸᱜᱮᱜᱼᱟ᱾ ᱛᱚᱵᱮ ᱟᱹᱵᱤᱱ ᱫᱮᱞᱟ ᱦᱤᱡᱩᱜ ᱵᱤᱱ, ᱚᱱᱟ ᱠᱩᱬᱵᱤ ᱵᱷᱤᱛᱤᱨ ᱠᱷᱚᱱ ᱫᱮᱞᱟ ᱚᱰᱚᱠᱚᱜ ᱵᱤᱱ, ᱫᱮᱞᱟᱭᱟ ᱦᱤᱡᱩᱜ ᱵᱤᱱ ᱥᱩᱨᱡᱚ ᱥᱤᱝ ᱵᱮᱥᱨᱟ, ᱫᱮᱞᱟᱭᱟ ᱦᱤᱡᱩᱜ ᱢᱮ ᱚᱡᱚᱭ ᱢᱩᱨᱢᱩ, ᱠᱩᱬᱵᱤ, ᱫᱮᱞᱟ ᱦᱤᱡᱩᱜ ᱢᱮ᱾ ᱚᱱᱟ ᱠᱩᱬᱵᱤ ᱛᱟᱞᱟᱨᱮ ᱥᱩᱸᱫᱩᱡ ᱠᱟᱛᱮ ᱟᱞᱚᱢ ᱢᱚᱱᱮᱭᱟ ᱡᱮ ᱤᱧ ᱦᱚᱸ ᱠᱩᱬᱵᱤ ᱠᱟᱹᱱᱟᱹᱧ ᱢᱮᱱᱛᱮ᱾ ᱡᱩᱫᱤᱢ ᱠᱩᱬᱵᱤ ᱩᱛᱟᱹᱨᱚᱜ ᱠᱟᱱᱟ, ᱮᱱᱠᱷᱟᱱ ᱟᱹᱫᱤᱵᱟᱹᱥᱤ ᱠᱷᱚᱱ ᱟᱢᱟᱜ DNA ᱠᱟᱴ, ᱠᱟᱴ, ᱯᱩᱨᱟᱹ ᱟᱣᱩᱴ᱾ ᱚᱱᱟᱛᱤᱧ ᱢᱮᱛᱟᱢ ᱠᱟᱱᱟ, ᱥᱩᱫᱷᱟᱹᱨᱚᱜ ᱵᱤᱱ, ᱩᱭᱦᱟᱹᱨᱚᱜ ᱵᱤᱱ, ᱟᱨ ᱵᱟᱠᱷᱟᱱ ᱪᱮᱴᱟᱜ ᱵᱤᱱ ᱧᱟᱢᱟ, ᱛᱷᱟᱯᱚᱲ ᱵᱤᱱ ᱧᱟᱢᱟ, ᱜᱩᱰᱟᱹ ᱠᱩᱥᱛᱟᱹᱱ ᱵᱤᱱ ᱧᱟᱢᱟ᱾ ᱡᱩᱫᱤ ᱵᱟᱵᱤᱱ ᱥᱩᱫᱷᱟᱹᱨᱚᱜᱼᱟ, ᱱᱚᱜᱼᱚᱭ ᱨᱟᱵᱚᱬ ᱨᱟᱯᱟᱜ ᱚᱠᱛᱚ ᱨᱮ ᱟᱹᱵᱤᱱ ᱦᱚᱸᱞᱮ ᱡᱮᱨᱮᱫ ᱵᱤᱱᱟ᱾ ᱟᱨ ᱟᱞᱚᱵᱤᱱ ᱢᱮᱱᱟ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱱᱚᱣᱟ ᱟᱞᱚᱵᱤᱱ ᱢᱮᱱᱟ, ᱨᱚᱜᱚᱲ ᱟᱞᱚᱵᱤᱱ ᱢᱮᱱᱟ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ᱾ ᱛᱚᱵᱮ ᱫᱮ, ᱩᱭᱦᱟᱹᱨ ᱵᱤᱱ, ᱠᱩᱲᱵᱤ ᱫᱚᱠᱚ ᱵᱟᱝ ᱠᱟᱱᱟ ᱟᱵᱚᱨᱤᱱ, ᱢᱟᱦᱟᱛᱚ ᱫᱚ ᱟᱵᱚᱨᱤᱱ ᱵᱟᱝ ᱠᱟᱱᱟ ᱠᱚ, ST ᱠᱷᱚᱱ ᱫᱚ ᱦᱟᱴᱟᱣ ᱠᱚᱢᱟ, ᱱᱚᱣᱟ ᱟᱵᱤᱱ ᱢᱮᱱ ᱵᱤᱱ᱾ ᱡᱩᱫᱤ ᱱᱚᱣᱟ ᱵᱤᱱ ᱢᱮᱱ ᱠᱮᱭᱟ, ᱥᱟᱹᱜᱩᱱ ᱟᱛᱟᱝ ᱫᱟᱨᱟᱢ ᱢᱮᱱᱟᱜᱼᱟ ᱟᱵᱚᱣᱟᱜ ᱱᱚᱣᱟ ST ᱩᱢᱩᱞ ᱛᱮ ᱟᱹᱫᱤᱵᱟᱹᱥᱤ ᱜᱟᱛᱟᱠ ᱨᱮ᱾ ᱟᱨ ᱵᱟᱠᱷᱟᱱ ᱟᱹᱵᱤᱱ ᱫᱚ ᱩᱴᱷᱟᱹᱣ ᱵᱤᱱ ᱠᱩᱬᱵᱤ ᱞᱮᱠᱟ ᱠᱟᱵᱟ ᱠᱩᱵᱩ, ᱡᱟᱦᱟᱸ ᱥᱮᱫ ᱜᱮ ᱩᱴᱷᱟᱹᱣ ᱡᱚᱝᱟᱜ ᱵᱤᱱ, ᱡᱟᱦᱟᱸ ᱥᱮᱫ ᱜᱮ ᱩᱴᱷᱟᱹᱣ ᱡᱚᱝᱟᱜ ᱵᱤᱱ, ᱠᱩᱬᱵᱤ ᱠᱚ ᱟᱞᱚᱵᱤᱱ ᱞᱚᱠᱟ ᱮᱱᱮᱡ ᱠᱚᱣᱟ, ᱟᱞᱚᱵᱤᱱ ᱥᱟᱨᱦᱟᱣ ᱠᱚᱣᱟ, ᱟᱞᱚᱵᱤᱱ ᱥᱟᱯᱳᱨᱴ ᱠᱚᱣᱟ᱾ ᱦᱚᱸ, ᱵᱤᱨᱳᱫ ᱦᱚᱪᱚᱣᱟᱱ ᱠᱚ ᱪᱮᱫ ᱦᱚᱸ ᱵᱟᱝ ᱠᱟᱱᱟ, ᱛᱚᱵᱮ ᱟᱹᱵᱤᱱ ᱟᱞᱚᱵᱤᱱ ᱠᱚᱨᱠᱚᱴᱮᱫᱟ, ᱟᱞᱚᱵᱤᱱ ᱠᱚᱨᱠᱚᱴᱮᱫᱟ᱾ ᱥᱩᱠᱨᱤ ᱦᱚᱯᱚᱱ ᱥᱩᱨᱡᱚ ᱥᱤᱝ ᱵᱮᱥᱨᱟ ᱟᱨ ᱚᱯᱟᱜᱷᱟ ᱚᱡᱚᱭ ᱢᱩᱨᱢᱩ, ᱟᱹᱵᱤᱱᱟᱜ DNA test ᱵᱤᱱ, DNA test ᱵᱤᱱ, ᱵᱩᱡᱷᱟᱹᱣ? ᱛᱚᱵᱮ ᱤᱧ ᱥᱟᱶ ᱢᱩᱰᱤ ᱵᱟᱨᱟ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝ ᱛᱮ ᱟᱹᱰᱤ ᱜᱟᱱ ᱨᱚᱲᱚᱜᱚᱜ ᱜᱮᱭᱟ, ᱡᱟᱦᱟᱸ ᱫᱚ ᱱᱩᱠᱤᱱ ᱞᱮᱠᱟᱱ ᱡᱩᱫᱤ ᱦᱚᱲ ᱠᱚ ᱚᱰᱚᱠᱚᱜ ᱜᱮᱭᱟ᱾ ᱛᱚᱵᱮ ᱢᱟ, ᱛᱮᱦᱮᱧᱟᱜ ᱱᱤᱛᱚᱜᱟᱜ ᱱᱚᱣᱟ ᱠᱟᱞᱠᱟᱞᱟ ᱵᱷᱤᱰᱤᱭᱳ ᱫᱚ ᱱᱚᱰᱮ ᱵᱚ ᱠᱮᱪᱮᱫ ᱜᱮᱭᱟ᱾ ᱟᱨᱦᱚᱸ ᱡᱩᱫᱤ ᱱᱚᱝᱠᱟ ᱜᱮ DNA test ᱠᱟᱛᱮ ᱠᱤᱱ ᱫᱮᱠᱷᱟᱣ ᱟᱵᱚᱱ ᱜᱮᱭᱟ, ᱮᱱᱠᱷᱟᱱ ᱟᱵᱚ ᱦᱚᱸ ᱯᱩᱨᱟᱹ ᱵᱷᱚᱛᱚᱲ ᱵᱷᱚᱡ ᱥᱩᱭ ᱧᱟᱢ ᱠᱟᱛᱮ ᱱᱚᱝᱠᱟ ᱵᱚ ᱥᱚᱵᱚᱜ ᱠᱤᱱᱟ ᱟᱨ ᱡᱚᱛᱚ ᱢᱟᱭᱟᱝ ᱚᱰᱚᱠ ᱠᱟᱛᱮ DNA ᱵᱚ ᱴᱮᱥᱴᱟ᱾ DNA test ᱦᱩᱭᱩᱜᱼᱟ᱾ ᱟᱹᱫᱤᱵᱟᱹᱥᱤ ᱟᱨ ᱠᱩᱬᱵᱤ ᱛᱟᱞᱟᱨᱮ ᱛᱤᱱᱟᱹᱜ ᱛᱚᱯᱷᱟᱛ ᱢᱮᱱᱟᱜᱼᱟ? ᱪᱮ ᱟᱹᱠᱤᱱ ᱦᱚᱸ ᱚᱱᱟ ᱛᱟᱞᱟᱨᱮ ᱫᱩᱲᱩᱵ ᱠᱟᱛᱮ ᱠᱩᱬᱵᱤ ᱩᱛᱟᱹᱨ ᱟᱠᱟᱱᱟ ᱠᱤᱱ, ᱢᱟᱦᱞᱮ ᱠᱷᱚᱱᱮ ᱢᱟᱦᱟᱛᱚ ᱩᱛᱟᱹᱨ ᱟᱠᱟᱱᱟ, ᱵᱟᱭ ᱢᱮᱱᱚᱜᱚᱜᱼᱟ᱾ ᱛᱷᱩ, ᱥᱩᱨᱡᱚ ᱥᱤᱝ ᱵᱮᱥᱨᱟ ᱟᱨ ᱚᱯᱟᱜᱷᱟ ᱚᱡᱚᱭ ᱢᱩᱨᱢᱩ, ᱱᱩᱠᱤᱱ ᱫᱚ ᱥᱟᱱᱛᱟᱲᱟᱜ ᱢᱟᱭᱟᱝ ᱪᱮ ᱟᱹᱫᱤᱵᱟᱹᱥᱤ ᱢᱟᱭᱟᱝ ᱫᱚ ᱟᱹᱠᱤᱱᱟᱜ ᱦᱚᱲᱢᱚ ᱨᱮ ᱵᱟᱝ ᱞᱤᱸᱡᱤᱱ ᱠᱟᱱᱟ᱾ ᱛᱚᱵᱮ ᱫᱮ, ᱟᱵᱚᱣᱟᱜ ᱡᱩᱫᱤ ᱦᱚᱲᱢᱚ ᱨᱮ ᱟᱹᱫᱤᱵᱟᱹᱥᱤ ᱠᱚᱣᱟᱜ ᱢᱟᱭᱟᱝ ᱞᱤᱸᱡᱤᱱ ᱠᱟᱱᱟ, ᱛᱚᱵᱮ ᱫᱮ, ᱱᱩᱠᱤᱱ ᱵᱷᱟᱝᱠᱟᱲᱟ ᱞᱮᱠᱟᱱ ᱠᱚᱫᱚ ᱡᱚᱛᱚ ᱵᱚ ᱥᱟᱵ ᱚᱰᱚᱠ ᱠᱚᱢᱟ᱾ ᱡᱟᱦᱟᱸ ᱛᱤᱱᱟᱹᱜ ᱜᱮᱠᱚ ᱩᱠᱩ ᱟᱠᱟᱱ, ᱡᱟᱦᱟᱸ ᱛᱤᱱᱟᱹᱜ ᱠᱩᱬᱵᱤᱭᱟᱜ ᱠᱩᱰᱟᱹᱢ ᱨᱮᱠᱚ ᱥᱩᱸᱫᱩᱡ ᱟᱠᱟᱱ, ᱛᱚᱵᱮ ᱫᱮ ᱚᱨ ᱚᱰᱚᱠ ᱠᱚᱢᱟ ᱟᱨ ᱩᱱᱠᱩ ᱪᱮᱨᱮ ᱯᱮᱴᱮ, ᱪᱮᱨᱮ ᱯᱮᱴᱮ ᱠᱚᱢᱟ, ᱪᱮᱴᱟᱜ ᱠᱚᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱰᱩᱜᱤ ᱛᱟᱵᱚᱱᱟ᱾ ᱟᱨᱦᱚᱸ ᱦᱤᱡᱩᱜ ᱛᱟᱵᱚᱱᱟ ᱱᱩᱠᱤᱱᱟᱜ DNA test ᱞᱟᱹᱜᱤᱫ ᱛᱮ, ᱡᱩᱫᱤ ᱟᱹᱠᱤᱱᱟᱜ ᱦᱚᱲᱢᱚ ᱨᱮ ᱵᱮᱢᱟᱨ ᱠᱚ ᱟᱨ ᱵᱟᱝ ST ᱥᱟᱞᱟᱜ ᱥᱟᱹᱜᱟᱹᱭ ᱢᱮᱱᱟᱜᱼᱟ ᱪᱮ ᱵᱟᱝᱟ, ᱱᱚᱣᱟ ᱡᱩᱫᱤ ᱵᱟᱝ ᱯᱨᱚᱢᱟᱬᱚᱜᱼᱟ, ᱮᱱᱠᱷᱟᱱ DNA test ᱱᱤᱦᱟᱹᱛᱤ ᱦᱩᱭᱩᱜᱼᱟ ᱟᱵᱚᱣᱟᱜ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱠᱟᱞᱠᱟᱞᱟ ᱵᱷᱤᱰᱤᱭᱳ ᱫᱚ ᱱᱚᱰᱮ ᱵᱚ ᱠᱮᱪᱮᱫ ᱰᱩᱜᱤᱭᱟ᱾ ᱟᱨᱦᱚᱸ ᱢᱮᱱᱟᱜ ᱟᱠᱟᱫᱤᱧ ᱜᱮ ᱛᱟᱵᱚᱱᱟ᱾ ᱫᱟᱲᱮᱭᱟᱜ ᱠᱷᱟᱱ ᱯᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ, ᱡᱟᱦᱟᱸ ᱫᱚ ᱚᱯᱟᱜᱟ ᱚᱡᱚᱭ ᱢᱩᱨᱢᱩᱣᱟᱜ ᱢᱮᱫ ᱨᱮᱦᱚᱸ ᱰᱷᱟᱝᱚᱜ ᱢᱟ, ᱱᱚᱣᱟ ᱤᱧᱟᱹᱜ ᱠᱟᱞᱠᱟᱞᱟᱣ ᱚᱡᱚᱭ ᱢᱩᱨᱢᱩᱣᱟᱜ ᱞᱩᱛᱩᱨ ᱨᱮ ᱛᱟᱠᱮᱨᱚᱜ ᱢᱟ᱾ ᱢᱮᱱᱟᱭ, "ᱮᱥᱴᱤ ᱠᱟᱹᱱᱟᱹᱧ ᱪᱮ ᱠᱩᱬᱵᱤ ᱠᱟᱹᱱᱟᱹᱧ, ᱮᱥᱴᱤ ᱠᱟᱹᱱᱟᱹᱧ ᱪᱮ ᱠᱩᱬᱵᱤ ᱠᱟᱹᱱᱟᱹᱧ᱾" ᱟᱡ ᱦᱚᱸ ᱠᱚᱲᱟᱢ ᱨᱮ ᱫᱷᱩᱠ ᱫᱷᱩᱠᱮ ᱵᱩᱡᱷᱟᱹᱣ ᱢᱟ, ᱫᱷᱩᱠ ᱫᱷᱩᱠᱮ ᱵᱩᱡᱷᱟᱹᱣ ᱢᱟ, ᱫᱷᱩᱠ ᱫᱷᱩᱠᱮ ᱵᱩᱡᱷᱟᱹᱣ ᱠᱟᱱᱟ᱾ ᱪᱮᱫ ᱤᱧ ᱪᱤᱠᱟᱹᱭᱟ ᱢᱮᱱᱛᱮ ᱟᱡ ᱦᱚᱸᱭ ᱟᱹᱭᱠᱟᱹᱣ ᱫᱟᱲᱮᱭᱟᱜ ᱢᱟ, ᱚᱱᱩᱵᱷᱚᱵᱤ ᱫᱟᱲᱮᱭᱟᱜ ᱢᱟᱭ᱾ ᱡᱩᱫᱤ ᱵᱟᱹᱠᱤᱱ ᱥᱩᱫᱷᱟᱹᱨᱚᱜ ᱜᱮᱭᱟ, ᱮᱱᱠᱷᱟᱱ ᱰᱤᱮᱱᱮ ᱴᱮᱥᱴ ᱞᱟᱹᱜᱤᱫ ᱟᱵᱚ ᱥᱟᱯᱲᱟᱣ ᱨᱮ ᱢᱮᱱᱟᱜ ᱟᱠᱟᱫ ᱵᱚᱱ ᱜᱮᱭᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱞᱠᱟᱞᱟ ᱵᱷᱤᱰᱤᱭᱳ ᱫᱚ ᱱᱚᱰᱮ ᱵᱚ ᱠᱮᱪᱮᱫ ᱰᱩᱜᱤᱭᱟ᱾ ᱫᱟᱲᱮᱭᱟᱜ ᱠᱷᱟᱱ ᱯᱮ ᱱᱚᱣᱟ ᱵᱷᱤᱰᱤᱭᱳ ᱞᱟᱭᱤᱠ ᱛᱟᱨᱟ ᱠᱟᱜ ᱛᱟᱵᱚᱱ ᱯᱮ ᱟᱨ ᱰᱷᱮᱨ ᱠᱷᱚᱱ ᱰᱷᱮᱨ ᱯᱟᱥᱱᱟᱣ ᱛᱟᱵᱚᱱ ᱯᱮ, ᱡᱟᱦᱟᱸᱛᱮ ᱥᱩᱨᱡᱚ ᱥᱤᱝ ᱵᱮᱥᱨᱟ ᱛᱟᱹᱠᱤᱱᱟᱜ ᱢᱮᱫ ᱨᱮᱦᱚᱸ ᱡᱷᱟᱞᱠᱟᱜ ᱢᱟ, ᱟᱹᱠᱤᱱᱟᱜ ᱞᱩᱛᱩᱨ ᱨᱮᱦᱚᱸ ᱛᱟᱠᱮᱨᱚᱜ ᱢᱟ, ᱟᱹᱠᱤᱱ ᱠᱤᱱ ᱵᱩᱡᱷᱟᱹᱣ ᱫᱟᱲᱮᱭᱟᱜ ᱢᱟ ᱥᱟᱹᱨᱤᱜᱮ ᱤᱧᱟᱹᱜ ᱵᱷᱩᱞ, ᱤᱧᱟᱹᱜ ᱵᱟᱹᱲᱤᱡ ᱠᱟᱱᱟ ᱪᱮ ᱵᱟᱝᱟ, ᱟᱨ ᱱᱚᱣᱟ ᱠᱩᱬᱵᱤ ᱥᱟᱯᱳᱨᱴ ᱨᱮ ᱡᱟᱦᱟᱸᱧ ᱢᱮᱱᱮᱜᱼᱟ, ᱱᱚᱣᱟ ᱫᱚ ᱜᱟᱹᱞᱛᱤ ᱠᱟᱱᱟ ᱪᱮ ᱵᱟᱝᱟ, ᱟᱡ ᱦᱚᱸᱭ ᱮᱦᱥᱟᱥ ᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱟᱹᱰᱤ ᱜᱟᱱᱤᱧ ᱵᱚᱠᱚᱲ ᱵᱚᱠᱚᱲᱮᱱᱟ, ᱟᱹᱰᱤ ᱜᱟᱱᱤᱧ ᱠᱟᱞᱠᱟᱞᱟᱣ ᱮᱱᱟ᱾ ᱠᱟᱞᱠᱟᱞᱟᱣ ᱫᱚᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾